ᱱᱚᱰᱮ ᱱᱩᱠᱩ ᱫᱤᱠᱩ ᱠᱚᱦᱚᱸ ᱠᱚ ᱧᱮᱞ ᱧᱟᱢᱚᱜ ᱠᱟᱱᱟ, ᱡᱮᱢᱚᱱ ᱯᱨᱚᱫᱤᱯ ᱠᱩᱢᱟᱨ ᱫᱟᱥ ᱮᱢ ᱢᱮᱱ ᱠᱮᱫᱟ᱾ ᱟᱫᱚ ᱱᱚᱣᱟ ᱫᱚ ᱚᱠᱟ ᱞᱮᱠᱟ ᱩᱭᱦᱟᱹᱨ ᱵᱷᱟᱵᱽᱱᱟ ᱠᱟᱛᱮ ᱪᱚᱝ ᱮᱢᱮᱞᱮ ᱮᱢᱯᱤ ᱠᱚ ᱡᱟᱦᱟᱸ ᱨᱮᱜᱮ ᱠᱚ ᱨᱟᱭᱴᱟᱨ ᱮᱥᱳᱥᱤᱭᱮᱥᱚᱱ ᱮ ᱦᱚᱦᱚᱭᱮᱜᱼᱟ, ᱚᱸᱰᱮ ᱜᱮ ᱮᱢᱮᱞᱮ ᱮᱢᱯᱤ ᱠᱚ ᱦᱚᱦᱚ ᱦᱩᱭᱩᱜᱼᱟ᱾ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱡᱟᱦᱟᱸᱭ ᱜᱚᱢᱠᱮ ᱛᱤᱦᱤᱧ ᱫᱚ ᱢᱮᱱᱟᱭᱟ ᱨᱚᱯᱚᱲ ᱜᱟᱯᱟᱞᱢᱟᱨᱟᱣ ᱞᱟᱹᱜᱤᱫ, ᱩᱱᱤ ᱫᱚ ᱪᱚᱱᱰᱤᱪᱚᱨᱚᱱ ᱠᱤᱥᱠᱩ ᱜᱚᱢᱠᱮ, ᱢᱤᱫ ᱦᱚᱲ ᱜᱟᱹᱠᱷᱩᱲᱟᱱ ᱚᱱᱚᱞᱤᱭᱟᱹ ᱠᱟᱱᱟᱭ, ᱢᱟᱹᱡᱷᱤ ᱵᱟᱵᱟ ᱦᱚᱸ ᱠᱟᱱᱟᱭ᱾ ᱫᱩᱨᱜᱟᱹᱯᱩᱨ ᱨᱮ ᱱᱮᱥ ᱦᱟᱸᱜ 21 ᱰᱤᱥᱮᱢᱵᱚᱨ ᱦᱤᱞᱳᱜ ᱥᱟᱱᱛᱟᱲ ᱨᱟᱭᱴᱟᱨ ᱮᱥᱳᱥᱤᱭᱮᱥᱚᱱ ᱯᱟᱥᱴᱟ ᱥᱮᱫ ᱠᱷᱚᱱᱟᱜ ᱢᱤᱫᱴᱮᱱ ᱦᱮᱞᱢᱮᱞ ᱥᱮ ᱜᱟᱯᱟᱞᱢᱟᱨᱟᱣ ᱫᱚᱦᱚ ᱦᱩᱭ ᱠᱟᱱᱟ᱾ ᱟᱫᱚ ᱚᱱᱟ ᱤᱫᱤ ᱠᱟᱛᱮ ᱜᱮ ᱜᱟᱯᱟᱞᱢᱟᱨᱟᱣ ᱦᱩᱭᱩᱜᱼᱟ᱾ ᱜᱚᱢᱠᱮ, ᱚᱠᱟ ᱞᱮᱠᱟ ᱨᱮᱯᱮ ᱩᱭᱦᱟᱹᱨ ᱵᱷᱟᱹᱵᱤᱛ ᱠᱮᱫᱟ ᱡᱮ ᱱᱚᱰᱮ ᱜᱟᱞᱢᱟᱨᱟᱣ ᱞᱟᱹᱠᱛᱤ ᱠᱟᱱᱟ, ᱟᱨ ᱱᱚᱣᱟ ᱮᱥᱳᱥᱤᱭᱮᱥᱚᱱ ᱥᱮ ᱱᱚᱣᱟ ᱜᱟᱶᱛᱟ ᱵᱟᱠᱷᱨᱟ ᱛᱮ ᱢᱤᱫ ᱵᱟᱨ ᱠᱟᱛᱷᱟᱢ ᱞᱟᱹᱭ ᱞᱮᱠᱷᱟᱡ ᱫᱚ? ᱥᱟᱱᱟᱢ ᱠᱚ ᱡᱚᱦᱟᱨ᱾ ᱤᱧ ᱪᱚᱱᱰᱤᱪᱚᱨᱚᱱ ᱠᱤᱥᱠᱩ, ᱫᱩᱨᱜᱟᱹᱯᱩᱨ᱾ ᱱᱚᱣᱟ ᱫᱚ 21 ᱰᱤᱥᱮᱢᱵᱚᱨ 2024 ᱨᱮ ᱱᱚᱣᱟ ᱫᱩᱨᱜᱟᱹᱯᱩᱨ ᱨᱮᱱᱟᱜ ᱴᱟᱴᱤᱠᱷᱳᱞᱟ ᱟᱲᱟ ᱨᱮ ᱱᱚᱣᱟ ᱜᱟᱶᱛᱟᱣᱟᱜ, ᱢᱟᱱᱮ ᱥᱟᱱᱛᱟᱞᱤ ᱨᱟᱭᱴᱟᱨ ᱮᱥᱳᱥᱤᱭᱮᱥᱚᱱ ᱡᱟᱦᱟᱸ ᱜᱟᱶᱛᱟ, ᱱᱚᱣᱟ ᱜᱟᱶᱛᱟᱣᱟᱜ ᱮᱡᱤᱮᱢ ᱫᱚᱦᱚ ᱦᱩᱭ ᱠᱟᱱᱟ, ᱥᱮᱠᱮᱱᱰ ᱤᱭᱟᱨ᱾ ᱟᱫᱚ ᱱᱚᱣᱟ ᱩᱱ ᱥᱚᱢᱚᱭ ᱩᱭᱦᱟᱹᱨ ᱮᱱᱟ, 2022 ᱥᱟᱞ ᱨᱮ, 22 ᱥᱟᱞ ᱨᱮ ᱩᱭᱦᱟᱹᱨ ᱮᱱᱟ ᱡᱮ ᱟᱵᱚᱣᱟᱜ ᱜᱟᱶᱛᱟ ᱢᱟ ᱫᱤᱞᱞᱤ ᱥᱚᱨᱠᱟᱨ, ᱢᱟᱱᱮ ᱠᱮᱱᱫᱨᱚ ᱥᱚᱨᱠᱟᱨ ᱴᱷᱮᱱ ᱠᱷᱚᱱ ᱨᱮᱡᱤᱥᱴᱨᱮᱥᱚᱱ ᱠᱳᱱᱳ ᱚᱱᱚᱞᱤᱭᱟᱹ ᱜᱟᱶᱛᱟ ᱠᱚᱣᱟᱜ ᱵᱟᱹᱱᱩᱜᱼᱟ᱾ ᱛᱚ ᱚᱱᱟ ᱩᱭᱦᱟᱹᱨ ᱟᱨ ᱵᱤᱪᱟᱹᱨ ᱟᱪᱟᱨ ᱛᱮᱜᱮ ᱫᱤᱞᱞᱤ ᱥᱚᱨᱠᱟᱨ ᱠᱷᱚᱱ ᱱᱚᱣᱟ ᱜᱟᱶᱛᱟᱣᱟᱜ ᱨᱮᱡᱤᱥᱴᱨᱮᱥᱚᱱ ᱦᱟᱛᱟᱣ ᱦᱩᱭᱱᱟ ᱟᱨ ᱚᱱᱟ ᱜᱟᱶᱛᱟ ᱵᱮᱨᱮᱫ ᱨᱟᱠᱟᱵ ᱮᱱᱟ ᱥᱟᱛᱴᱤ ᱥᱴᱮᱴ ᱨᱮᱱ ᱥᱟᱱᱛᱟᱲ ᱨᱟᱭᱴᱟᱨ ᱠᱚ ᱟᱛᱮᱫ᱾ ᱟᱫᱚ ᱦᱟᱞᱮ ᱦᱟᱞᱮ ᱜᱮ ᱠᱳᱨᱳᱱᱟ ᱯᱟᱨᱚᱢ ᱠᱟᱱᱟ 2022, ᱢᱟᱱᱮ ᱛᱟᱹᱣ ᱮᱱ ᱨᱮᱦᱚᱸ 22 ᱥᱟᱞ ᱨᱮᱫᱚ ᱯᱳᱭᱞᱳ ᱡᱚᱠᱷᱚᱱ ᱱᱚᱣᱟ ᱩᱰᱷᱟᱹᱣ ᱮᱱᱟ, ᱚᱱᱟ ᱩᱰᱷᱟᱹᱣ ᱟᱠᱷᱲᱟ ᱫᱚᱞᱮ ᱥᱟᱯᱲᱟᱣ ᱞᱮᱫᱟ ᱫᱤᱞᱞᱤ ᱨᱮᱱᱟᱜ ᱠᱚᱱᱥᱴᱤᱴᱤᱭᱩᱥᱚᱱ ᱦᱚᱞ ᱨᱮ᱾ ᱚᱸᱰᱮ ᱞᱳᱠᱟᱞ ᱮᱢᱮᱞᱮ ᱠᱚᱠᱚ ᱛᱟᱦᱮᱸ ᱠᱟᱱᱟ ᱡᱮ ᱱᱚᱣᱟ ᱜᱟᱶᱛᱟ ᱛᱮᱦᱮᱧ ᱠᱷᱚᱡ ᱮ ᱛᱟᱲᱟᱢᱟ, ᱪᱟᱪᱳᱜᱼᱟᱭ ᱟᱨ ᱪᱮᱫ᱾ ᱟᱫᱚ ᱦᱟᱱᱮ 2022 ᱨᱮ ᱦᱩᱭᱱᱟ, 2023 ᱵᱟᱝ ᱠᱚᱨᱟᱣ ᱠᱟᱱᱟ, 2024 ᱨᱮ ᱱᱚᱜᱼᱚᱭ ᱫᱚᱥᱟᱨ ᱥᱮᱨᱢᱟ ᱮᱡᱤᱮᱢ ᱦᱩᱭᱩᱜ ᱠᱟᱱᱟ᱾ ᱟᱫᱚ ᱱᱚᱣᱟ ᱩᱭᱦᱟᱹᱨ ᱵᱷᱟᱵᱽᱱᱟ ᱟᱨ ᱵᱷᱟᱹᱵᱤᱛ ᱠᱟᱛᱮ ᱜᱮ ᱡᱮ ᱚᱱᱚᱞᱤᱭᱟᱹ ᱠᱚ ᱢᱟ ᱢᱮᱱᱟᱜ ᱠᱚ, ᱫᱚᱢᱮ ᱚᱠᱚᱭ ᱜᱮ ᱢᱮᱱᱟᱜ ᱵᱚᱱᱟ ᱥᱮ ᱚᱞ ᱵᱤᱞ ᱜᱮᱭᱟ ᱵᱚᱱ, ᱟᱫᱚ ᱚᱱᱚᱞᱤᱭᱟᱹ ᱠᱚ ᱢᱤᱫᱴᱮᱱ ᱯᱞᱟᱴᱯᱷᱚᱨᱢ ᱮᱢᱟ ᱠᱚ ᱞᱟᱹᱜᱤᱫ ᱛᱮᱜᱮ ᱱᱚᱣᱟ ᱜᱟᱶᱛᱟ ᱵᱮᱨᱮᱫ ᱨᱟᱠᱟᱵ ᱫᱚ᱾ ᱟᱨ ᱫᱚᱥᱟᱨ ᱫᱚ ᱦᱩᱭᱩᱜ ᱠᱟᱱᱟ, ᱫᱩᱨᱜᱟᱹᱯᱩᱨ ᱨᱮ ᱵᱷᱟᱹᱵᱤᱛ ᱨᱮᱱᱟᱜ ᱠᱟᱨᱚᱱ ᱫᱚ ᱱᱚᱣᱟ ᱜᱮ ᱡᱮ ᱱᱚᱣᱟ ᱮᱞᱟᱠᱟ ᱨᱮ ᱚᱱᱚᱞᱤᱭᱟᱹ, ᱦᱟᱞᱮ ᱚᱱᱚᱞᱤᱭᱟᱹ ᱡᱟᱦᱟᱸᱭ ᱠᱚ ᱨᱟᱠᱟᱵ ᱠᱟᱱᱟ ᱟᱨ ᱪᱮᱫ, ᱤᱭᱟᱝ ᱨᱟᱭᱴᱟᱨ ᱡᱟᱦᱟᱸᱭ ᱠᱚ ᱢᱮᱛᱟ ᱠᱚ ᱠᱟᱱᱟ, ᱱᱩᱠᱩ ᱠᱚ ᱚᱱᱠᱟᱱ ᱥᱠᱳᱯ ᱵᱟᱝ ᱠᱚ ᱧᱟᱢ ᱮᱫᱟ ᱡᱮ ᱢᱤᱫᱴᱮᱱ ᱯᱞᱟᱴᱯᱷᱚᱨᱢ ᱫᱚᱨᱠᱟᱨ᱾ ᱛᱟᱦᱞᱮ ᱯᱞᱟᱴᱯᱷᱚᱨᱢ ᱫᱚ ᱪᱮᱫ ᱞᱮᱠᱟ? ᱩᱱᱤᱭᱟᱜ ᱯᱚᱨᱤᱪᱤᱛᱤ, ᱯᱞᱟᱴᱯᱷᱚᱨᱢ ᱨᱮ ᱟᱡ ᱵᱟᱭ ᱚᱞᱮᱫ, ᱚᱱᱟ ᱢᱟ ᱚᱱᱚᱞᱤᱭᱟᱹ ᱠᱟᱱᱟ, ᱚᱱᱟ ᱟᱭᱟᱜ ᱯᱟᱨᱥᱚᱱᱟᱞ ᱯᱚᱨᱤᱪᱤᱛᱤ, ᱢᱮᱱᱠᱷᱟᱱ ᱩᱱᱤ ᱢᱤᱫᱴᱮᱱ ᱯᱞᱟᱴᱯᱷᱚᱨᱢ ᱮᱢᱟᱭ ᱫᱚᱨᱠᱟᱨ ᱠᱟᱱᱟ᱾ ᱟᱫᱚ ᱚᱱᱟ ᱯᱞᱟᱴᱯᱷᱚᱨᱢ ᱮᱢᱟᱭ ᱦᱚᱛᱮᱡ ᱛᱮᱜᱮ ᱱᱚᱣᱟ ᱜᱟᱶᱛᱟ ᱨᱮᱱᱟᱜ ᱮᱡᱤᱮᱢ ᱫᱚ ᱱᱤᱭᱟᱹ ᱵᱚᱪᱷᱚᱨ ᱫᱚ ᱱᱚᱰᱮ ᱜᱮ ᱩᱭᱦᱟᱹᱨ ᱟᱠᱟᱱᱟ ᱥᱮ ᱟᱭ ᱩᱢᱟᱹᱱ ᱠᱟᱛᱮ ᱫᱤᱱ ᱠᱚᱦᱚᱸ ᱜᱚᱴᱟ ᱴᱷᱤᱠ ᱠᱟᱱᱟ᱾ 21 ᱰᱤᱥᱮᱢᱵᱚᱨ 2024 ᱦᱤᱞᱳᱜ ᱥᱚᱱᱤᱵᱟᱨ ᱠᱟᱱᱟ, ᱢᱤᱫ ᱫᱤᱱ ᱨᱮᱱᱟᱜ ᱜᱮ ᱱᱮᱥ ᱫᱚ ᱥᱟᱯᱲᱟᱣ ᱟᱠᱟᱱᱟ᱾ ᱱᱚᱜᱼᱚ ᱱᱚᱝᱠᱟᱱ ᱩᱭᱦᱟᱹᱨ ᱵᱷᱟᱵᱽᱱᱟ ᱟᱛᱮ ᱜᱮ ᱱᱚᱰᱮ ᱢᱤᱴᱤᱝ ᱨᱮᱱᱟᱜ ᱫᱚ ᱥᱟᱹᱦᱤ ᱡᱩᱦᱤ ᱥᱮ ᱥᱟᱹᱛ ᱥᱟᱯᱲᱟᱣ᱾ ᱱᱚᱣᱟ ᱚᱱᱚᱞᱤᱭᱟᱹ ᱜᱟᱶᱛᱟ ᱨᱮ ᱚᱠᱚᱭ ᱠᱚ ᱥᱚᱦᱮᱫ ᱠᱚ, ᱚᱠᱚᱭ ᱠᱚ ᱢᱮᱱᱟᱜ ᱠᱚᱣᱟ? ᱯᱨᱮᱥᱤᱰᱮᱱᱴ ᱠᱚ, ᱥᱮᱠᱨᱮᱴᱟᱨᱤ ᱠᱚ ᱥᱮ ᱡᱮᱱᱟᱨᱮᱞ ᱥᱮᱠᱨᱮᱴᱟᱨᱤ ᱠᱚ, ᱱᱚᱜᱼᱚ ᱱᱚᱝᱠᱟᱱᱟᱜ ᱯᱚᱫᱽ ᱨᱮ ᱚᱠᱚᱭ ᱠᱚ ᱢᱮᱱᱟᱜ ᱠᱚᱣᱟ? ᱟᱥᱚᱞᱮ ᱱᱚᱣᱟ ᱡᱚᱠᱷᱚᱱ 2022 ᱥᱟᱞ ᱨᱮ ᱵᱮᱨᱮᱫ ᱨᱟᱠᱟᱵ ᱮᱱᱟ, ᱩᱱ ᱥᱚᱢᱚᱭ ᱥᱟᱛᱴᱤ ᱥᱴᱮᱴ ᱨᱮᱱ ᱟᱛᱮ 25 ᱡᱚᱱ ᱦᱚᱲ ᱟᱛᱮ ᱱᱚᱣᱟ ᱵᱚᱰᱤ, ᱮᱠᱡᱤᱠᱤᱭᱩᱴᱤᱵᱷ ᱥᱮ ᱢᱩᱞ ᱵᱚᱰᱤ ᱫᱚ ᱵᱮᱨᱮᱫ ᱨᱟᱠᱟᱵ ᱦᱩᱭ ᱞᱮᱱᱟ᱾ ᱵᱟᱭᱞᱚ ᱨᱮ ᱡᱟᱦᱟᱸ ᱧᱩᱛᱩᱢ ᱠᱚ ᱮᱢ ᱦᱩᱭ ᱞᱮᱱᱟ ᱯᱨᱚᱛᱷᱚᱢ ᱨᱮᱡᱤᱥᱴᱨᱮᱥᱚᱱ ᱥᱚᱢᱚᱭ, ᱩᱱ ᱥᱚᱢᱚᱭ ᱫᱚ 25 ᱡᱚᱱ ᱟᱛᱮ ᱞᱮ ᱛᱟᱦᱮᱸ ᱠᱟᱱᱟ, ᱥᱟᱛᱴᱤ ᱥᱴᱮᱴ ᱨᱮᱱ ᱦᱚᱲ ᱟᱛᱮ᱾ ᱟᱫᱚ ᱯᱨᱮᱥᱤᱰᱮᱱᱴ ᱫᱚ ᱢᱮᱱᱟᱭᱟ ᱚᱱᱚᱞᱤᱭᱟᱹ, ᱧᱩᱢ ᱧᱟᱢ ᱚᱱᱚᱞᱤᱭᱟᱹ ᱠᱷᱮᱨᱣᱟᱞ ᱵᱟᱹᱥᱤᱭᱟᱹ ᱥᱟᱨᱚᱫᱟ ᱯᱨᱚᱥᱟᱫᱽ ᱠᱤᱥᱠᱩ ᱯᱨᱮᱥᱤᱰᱮᱱᱴ, ᱟᱨ ᱡᱤᱮᱥ ᱢᱮᱱᱟᱭᱟ ᱜᱚᱱᱮᱥ ᱴᱷᱟᱠᱩᱨ ᱦᱟᱸᱥᱫᱟ, ᱟᱨ ᱱᱚᱝᱠᱟ ᱢᱮᱱᱟᱜ ᱞᱮᱭᱟ ᱟᱨ ᱪᱮᱫ᱾ ᱟᱫᱚ ᱟᱞᱮ ᱥᱟᱛᱴᱤ ᱥᱴᱮᱴ ᱨᱮᱱ ᱜᱮᱛᱚ ᱯᱚᱫᱟᱫᱷᱤᱠᱟᱨᱤ ᱫᱚᱦᱚ ᱦᱩᱭᱩᱜᱼᱟ, ᱡᱟᱨ ᱯᱷᱚᱞᱮ ᱢᱤᱢᱤᱫᱴᱟᱝ ᱥᱴᱮᱴ ᱨᱮᱱ ᱛᱚ ᱵᱟᱨ ᱦᱚᱲ ᱯᱮ ᱦᱚᱲ ᱛᱮᱫᱚ ᱥᱚᱢᱵᱷᱚᱵ ᱵᱟᱝ ᱠᱟᱱᱟ᱾ ᱯᱨᱚᱛᱮᱠᱴᱤ ᱥᱴᱮᱴ ᱨᱮᱱ ᱡᱮᱢᱚᱱ ᱠᱮᱥᱤᱭᱟᱨ ᱢᱮᱱᱟᱭᱟ ᱦᱚᱨᱤᱭᱟᱱᱟ ᱨᱮᱱ ᱠᱚᱲᱟ, ᱱᱚᱝᱠᱟ ᱟᱨ ᱪᱮᱫ ᱮᱥᱤᱥᱴᱮᱱᱴ ᱥᱮᱠᱨᱮᱴᱟᱨᱤ ᱥᱮ ᱵᱷᱟᱭᱤᱥ ᱯᱨᱮᱥᱤᱰᱮᱱᱴ ᱱᱩᱠᱩ ᱫᱚ ᱟᱥᱟᱢ ᱠᱚᱨᱮᱱ, ᱛᱨᱤᱯᱩᱨᱟ ᱠᱚᱨᱮᱱ, ᱢᱮᱜᱷᱟᱞᱚᱭ ᱠᱚᱨᱮᱱ, ᱱᱟᱜᱟᱞᱮᱱᱰ ᱠᱚᱨᱮᱱ, ᱫᱤᱞᱞᱤ ᱠᱚᱨᱮᱱ, ᱱᱚᱜᱼᱚ ᱱᱚᱝᱠᱟ ᱠᱟᱛᱮ ᱩᱲᱤᱥᱥᱟ, ᱡᱷᱟᱲᱠᱷᱚᱸᱰ, ᱵᱤᱦᱟᱨ, ᱵᱮᱝᱜᱚᱞ, ᱱᱚᱝᱠᱟ ᱠᱟᱛᱮ ᱫᱚᱦᱚ ᱦᱩᱭ ᱠᱟᱱᱟ ᱟᱨᱠᱤ᱾ ᱟᱢ ᱫᱚ ᱦᱟᱸᱜ ᱚᱠᱟᱴᱟᱜ ᱦᱩᱫᱟᱹ ᱨᱮᱪᱚᱝ ᱢᱮᱱᱟᱜ ᱢᱮ ᱛᱟᱵᱚᱱ? ᱤᱧ ᱫᱚ ᱩᱱ ᱢᱟᱨᱟᱝ ᱠᱳᱱᱳ ᱤᱭᱟᱹ ᱨᱮᱫᱚ ᱵᱟᱹᱱᱩᱧᱟ, ᱦᱩᱫᱟᱹ ᱨᱮᱫᱚ᱾ ᱤᱧ ᱫᱚ ᱢᱤᱱᱟᱹᱧᱟ, ᱟᱞᱮ ᱡᱟᱦᱟᱸ ᱱᱚᱣᱟ ᱜᱟᱶᱛᱟ ᱵᱮᱱᱟᱣ ᱨᱟᱠᱟᱵ ᱠᱟᱫᱟᱞᱮ ᱩᱱ ᱥᱚᱢᱚᱭ ᱤᱱᱴᱟᱨᱱᱟᱞ ᱚᱰᱤᱴᱟᱨ ᱞᱮᱠᱟ ᱠᱟᱛᱮ ᱤᱧ ᱢᱤᱱᱟᱹᱧᱟ ᱟᱨ ᱪᱮᱫ᱾ ᱤᱱᱴᱟᱨᱱᱟᱞ ᱚᱰᱤᱴᱟᱨ ᱫᱚ ᱱᱚᱣᱟ ᱡᱮ ᱱᱚᱣᱟ ᱜᱟᱶᱛᱟ ᱚᱠᱟ ᱞᱮᱠᱟᱭ ᱠᱟᱹᱢᱤᱭᱮᱫᱟ, ᱥᱩᱫᱷᱩ ᱴᱟᱠᱟ ᱯᱚᱭᱥᱟ ᱚᱰᱤᱴ ᱢᱮᱱᱛᱮ ᱫᱚ ᱵᱟᱝ ᱵᱩᱡᱷᱟᱹᱜ, ᱚᱰᱤᱴ ᱢᱮᱱᱛᱮ ᱫᱚ ᱵᱩᱡᱷᱟᱹᱜᱼᱟ ᱥᱟᱫᱷᱟᱨᱚᱱᱚᱛᱚ, ᱵᱟᱠᱷᱟᱱ ᱚᱱᱠᱟ ᱟᱭ ᱩᱢᱟᱹᱱ ᱥᱮ ᱩᱭᱦᱟᱹᱨ ᱫᱚ ᱵᱟᱝ ᱠᱟᱱᱟ᱾ ᱵᱤᱪᱟᱹᱨ ᱠᱚᱫᱚ ᱱᱚᱝᱠᱟ ᱠᱟᱱᱟ ᱡᱮ ᱱᱚᱣᱟ ᱚᱰᱤᱴᱟᱨ ᱫᱚ ᱱᱚᱣᱟ ᱜᱮ ᱡᱮ ᱪᱮᱫ ᱞᱮᱠᱟ ᱠᱟᱛᱮ ᱱᱚᱣᱟ ᱜᱟᱶᱛᱟ ᱠᱚ ᱠᱟᱹᱢᱤᱭᱮᱫᱟ ᱥᱮ ᱵᱟᱠᱚ ᱠᱟᱹᱢᱤᱭᱮᱫᱟ, ᱚᱠᱟ ᱴᱷᱮᱱ ᱱᱩᱠᱩ ᱠᱚ ᱜᱟᱹᱞᱛᱤᱭᱮᱫᱟ, ᱱᱚᱣᱟ ᱠᱚ ᱦᱚᱨ ᱫᱤᱥᱟᱹ ᱦᱚᱸ, ᱴᱟᱠᱟ ᱯᱚᱭᱥᱟ ᱪᱮᱫ ᱞᱮᱠᱟ ᱦᱤᱡᱩᱜ ᱠᱟᱱᱟ ᱵᱟᱝ ᱦᱤᱡᱩᱜ ᱠᱟᱱᱟ, ᱚᱠᱟᱨᱮ ᱴᱷᱤᱠ ᱵᱷᱟᱵᱮ ᱠᱷᱚᱨᱚᱪᱚᱜ ᱠᱟᱱᱟ ᱥᱮ ᱵᱟᱝ, ᱱᱚᱣᱟ ᱤᱭᱟᱹ ᱨᱮ ᱫᱩᱲᱩᱵ ᱢᱤᱱᱟᱹᱧᱟ ᱟᱨ ᱪᱮᱫ, ᱯᱳᱥᱴ ᱨᱮ ᱢᱤᱱᱟᱹᱧᱟ ᱟᱯᱟᱛᱚᱛᱚ᱾ 21 ᱰᱤᱥᱮᱢᱵᱚᱨ 2024 ᱨᱮ ᱡᱟᱦᱟᱸ ᱫᱩᱨᱜᱟᱯᱩᱨ ᱨᱮ ᱦᱩᱭᱩᱜ ᱠᱟᱱᱟ ᱦᱮᱞᱢᱮᱞ, ᱱᱚᱣᱟ ᱨᱮ ᱱᱮᱣᱛᱟ ᱯᱮᱲᱟ ᱠᱚ ᱢᱟᱨᱟᱝ ᱯᱮᱲᱟ ᱠᱚ ᱚᱠᱚᱭ ᱠᱚᱯᱮ ᱱᱮᱣᱛᱟ ᱟᱠᱟᱫ ᱠᱚᱣᱟ? ᱢᱟᱨᱟᱝ ᱯᱮᱲᱟ ᱫᱚ ᱢᱮᱱᱟᱭᱟ ᱵᱤᱱᱚᱭ ᱠᱩᱢᱟᱨ ᱥᱚᱨᱮᱱ, ᱵᱷᱤᱥᱤ, ᱡᱟᱦᱟᱸᱭ ᱤᱭᱟᱹ ᱨᱮᱱ, ᱥᱟᱱᱛᱤᱱᱤᱠᱮᱛᱚᱱ ᱨᱮᱱ, ᱦᱮᱸ ᱥᱮ, ᱵᱤᱥᱥᱚ ᱵᱷᱟᱨᱚᱛᱤ ᱨᱮᱱ᱾ ᱵᱤᱱᱚᱭ ᱠᱩᱢᱟᱨ ᱥᱚᱨᱮᱱ ᱢᱮᱱᱟᱭᱟ ᱢᱟᱨᱟᱝ ᱯᱮᱲᱟ ᱞᱮᱠᱟ ᱠᱟᱛᱮ᱾ ᱱᱮᱣᱛᱟ ᱯᱮᱲᱟ ᱫᱚ ᱢᱮᱱᱟᱭᱟ ᱰᱚᱠᱴᱚᱨ ᱯᱨᱚᱫᱤᱯ ᱠᱩᱢᱟᱨ ᱫᱟᱥ, ᱠᱟᱡᱤ ᱱᱚᱡᱨᱩᱞ ᱤᱭᱩᱱᱤᱵᱷᱟᱨᱥᱤᱴᱤ ᱨᱮᱱ HOD history department, ᱟᱨ ᱢᱮᱱᱟᱭᱟ MLA, ᱱᱚᱰᱮ ᱞᱳᱠᱟᱞ MLA ᱱᱚᱨᱮᱱᱫᱨᱚᱱᱟᱛᱷ ᱪᱚᱠᱨᱚᱵᱚᱨᱛᱤ, ᱟᱨ ᱢᱮᱱᱟᱭᱟ ᱫᱩᱨᱜᱟᱯᱩᱨ ᱨᱮᱱ ᱢᱮᱭᱚᱨ ᱚᱱᱤᱱᱫᱤᱛᱟ ᱢᱩᱠᱷᱳᱯᱟᱫᱽᱫᱷᱟᱭ, ᱟᱨ ᱢᱮᱱᱟᱭᱟ ᱥᱟᱫᱷᱤᱱ ᱜᱷᱳᱥ, ᱠᱚᱨᱢᱟᱫᱷᱚᱠᱠᱷᱚ ᱯᱚᱧᱪᱟᱭᱮᱛ ᱥᱚᱢᱤᱛᱤ᱾ ᱱᱤᱠᱩ ᱠᱚᱜᱮ ᱱᱮᱣᱛᱟ ᱯᱮᱲᱟ ᱠᱚ ᱞᱮᱠᱟ ᱠᱟᱛᱮ ᱫᱚ ᱫᱚᱦᱚ ᱦᱩᱭ ᱠᱟᱱᱟ᱾ ᱧᱮᱞᱚᱜ ᱠᱟᱱᱟ ᱦᱟᱸᱜ, ᱥᱟᱱᱛᱟᱲ ᱨᱟᱭᱴᱟᱨ ᱮᱥᱳᱥᱤᱭᱮᱥᱚᱱᱟᱜ ᱦᱮᱞᱢᱮᱞ ᱦᱩᱭᱩᱜ ᱠᱟᱱᱟ ᱥᱮ ᱜᱟᱯᱟᱞᱢᱟᱨᱟᱣ ᱦᱩᱭᱩᱜ ᱠᱟᱱᱟ, ᱡᱟᱦᱟᱸ ᱜᱮᱢ ᱢᱮᱱᱟ ᱦᱟᱸᱜ᱾ ᱟᱫᱚ ᱱᱚᱰᱮ ᱱᱩᱠᱩ ᱫᱤᱠᱩ ᱠᱚᱦᱚᱸ ᱠᱚ ᱧᱮᱞ ᱧᱟᱢᱚᱜ ᱠᱟᱱᱟ, ᱡᱮᱢᱚᱱ ᱯᱨᱚᱫᱤᱯ ᱠᱩᱢᱟᱨ ᱫᱟᱥ ᱮᱢ ᱢᱮᱱ ᱠᱮᱫᱟ᱾ ᱟᱫᱚ ᱱᱚᱣᱟ ᱫᱚ ᱚᱠᱟ ᱞᱮᱠᱟ ᱩᱭᱦᱟᱹᱨ ᱵᱷᱟᱵᱽᱱᱟ ᱠᱟᱛᱮ ᱪᱚᱝ? ᱱᱚᱣᱟ ᱩᱭᱦᱟᱹᱨ ᱵᱷᱟᱵᱽᱱᱟ ᱫᱚ ᱱᱚᱝᱠᱟ ᱠᱟᱱᱟ, ᱟᱵᱚ ᱢᱟ, ᱟᱵᱚ ᱥᱚᱢᱟᱡᱽ ᱨᱮ ᱡᱟ ᱟᱪᱟᱨ ᱵᱤᱪᱟᱹᱨ ᱠᱟᱛᱮ ᱧᱮᱞ ᱟᱠᱟᱱᱟ, ᱚᱱᱚᱞᱤᱭᱟᱹ ᱫᱚ ᱡᱮ ᱥᱟᱱᱛᱟᱲᱟᱜ ᱤᱧ ᱚᱞᱟ, ᱥᱟᱱᱛᱟᱲ ᱜᱮ ᱦᱩᱭᱩᱜ ᱫᱚᱨᱠᱟᱨ, ᱱᱚᱝᱠᱟ ᱫᱚ ᱵᱟᱝ ᱠᱟᱱᱟ᱾ ᱥᱟᱱᱛᱟᱲᱟᱜ ᱵᱟᱠᱷᱨᱟᱛᱮ ᱟᱭᱢᱟ ᱜᱩᱱᱤᱡᱚᱱ ᱠᱚ, ᱡᱮᱢᱚᱱ ᱥᱩᱦᱨᱤᱛ ᱠᱩᱢᱟᱨ ᱵᱷᱳᱣᱢᱤᱠ ᱢᱮᱱᱟᱭ ᱢᱤᱫᱴᱟᱝ, ᱩᱱᱤ ᱫᱚ ᱥᱟᱱᱛᱟᱲ ᱫᱚᱭ ᱵᱟᱝ ᱠᱟᱱᱟ, ᱢᱮᱱᱠᱷᱟᱱ ᱥᱟᱱᱛᱟᱲ ᱠᱚ ᱱᱤᱭᱮ ᱟᱹᱰᱤ ᱠᱤᱪᱷᱩᱭ ᱚᱞ ᱵᱤᱞ ᱟᱠᱟᱫ, ᱩᱭᱦᱟᱹᱨ ᱵᱷᱟᱵᱽᱱᱟᱭᱟ, ᱵᱤᱪᱟᱹᱨ ᱟᱪᱟᱨᱟᱭ᱾ ᱞᱚᱠᱷᱤᱱᱫᱚᱨ ᱥᱚᱨᱠᱟᱨ ᱢᱮᱱᱟᱭᱟ᱾ ᱱᱚᱝᱠᱟ ᱜᱮ ᱡᱮᱢᱚᱱ ᱩᱱᱠᱩ ᱤᱝᱨᱮᱡᱽ ᱠᱚᱠᱚ ᱛᱟᱦᱮᱸ ᱠᱟᱱᱟ, ᱯᱤ ᱳ ᱵᱳᱨᱰᱤᱝ ᱮᱢᱟᱱ ᱠᱚ, ᱱᱩᱠᱩ ᱦᱚᱸ ᱥᱟᱱᱛᱟᱲ ᱫᱚᱠᱚ ᱵᱟᱝ ᱠᱟᱱᱟ, ᱢᱮᱱᱠᱷᱟᱱ ᱥᱟᱱᱛᱟᱲ ᱠᱚᱣᱟᱜ ᱵᱟᱨᱮᱛᱮ ᱱᱩᱠᱩ ᱵᱟᱲᱟᱭ ᱨᱮᱱᱟᱜ ᱥᱮ ᱚᱞ ᱫᱚᱦᱚ ᱨᱮᱱᱟᱜ ᱢᱤᱫᱴᱮᱱ ᱨᱟᱹᱥᱠᱟᱹ ᱢᱮᱱᱟᱜ ᱛᱟᱠᱚᱣᱟ᱾ ᱚᱱᱠᱟ ᱩᱭᱦᱟᱹᱨ ᱵᱷᱟᱵᱽᱱᱟ ᱠᱟᱛᱮ ᱯᱨᱚᱫᱤᱯ ᱠᱩᱢᱟᱨ ᱫᱟᱥ ᱦᱚᱸ ᱥᱟᱱᱛᱟᱲ ᱠᱚ ᱵᱟᱨᱮᱛᱮ ᱢᱤᱫᱴᱟᱝ ᱱᱟᱜᱟᱢ ᱮ ᱚᱞ ᱫᱚᱦᱚ ᱟᱠᱟᱫᱼᱟ, ᱡᱟᱦᱟᱸ ᱫᱚ ᱱᱚᱣᱟ ᱫᱩᱨᱜᱟᱯᱩᱨ ᱥᱟᱨᱟᱣᱩᱱᱰᱤᱝ ᱮᱨᱤᱭᱟ ᱨᱮ ᱥᱟᱱᱛᱟᱲ ᱠᱚᱣᱟᱜ ᱡᱤᱵᱚᱱ ᱡᱤᱵᱤᱠᱟ ᱟᱨ ᱩᱱᱠᱩᱣᱟᱜ ᱥᱟᱦᱤᱛᱛᱚ, ᱥᱚᱝᱥᱠᱨᱤᱛᱤ, ᱵᱚᱸᱜᱟ ᱵᱩᱨᱩ, ᱱᱚᱣᱟ ᱵᱟᱠᱷᱨᱟ ᱛᱮ ᱢᱤᱫᱴᱮᱱ ᱯᱩᱛᱷᱤ ᱢᱮᱱᱟᱜ ᱛᱟᱭᱟ᱾ ᱛᱟᱨ ᱢᱟᱱᱮ ᱱᱚᱣᱟ ᱩᱭᱦᱟᱹᱨ ᱠᱟᱱᱟ ᱡᱮ ᱥᱟᱱᱛᱟᱲ ᱦᱩᱭ ᱞᱮᱱ ᱠᱷᱟᱱ ᱜᱮ ᱡᱮ ᱥᱟᱱᱛᱟᱲᱟᱜ ᱨᱮ ᱵᱷᱟᱹᱜᱤ ᱠᱟᱹᱢᱤ ᱦᱩᱭᱩᱜᱼᱟ, ᱠᱚᱨᱟᱣᱟ, ᱱᱚᱝᱠᱟ ᱫᱚ ᱵᱟᱝ ᱠᱟᱱᱟ᱾ ᱟᱭᱢᱟ ᱚᱥᱟᱱᱛᱟᱲ ᱠᱚ ᱢᱮᱱᱟᱜ ᱠᱚᱣᱟ ᱡᱟᱦᱟᱸᱭ ᱫᱚ ᱟᱵᱚ ᱥᱟᱱᱛᱟᱲ ᱡᱟᱹᱛᱤ ᱱᱤᱭᱮ ᱚᱞ ᱵᱤᱞ ᱥᱮ ᱟᱨᱦᱚᱸ ᱟᱫᱟᱨᱥ ᱠᱟᱹᱢᱤ ᱨᱮ ᱡᱚᱯᱲᱟᱣ ᱢᱮᱱᱟᱜ ᱟᱠᱟᱫ ᱠᱚᱣᱟ, ᱡᱟᱦᱟᱸᱭ ᱫᱚ ᱟᱵᱚᱣᱟᱜ ᱵᱷᱟᱹᱞᱟᱹᱭ, ᱥᱚᱢᱟᱡᱽ ᱵᱷᱟᱹᱞᱟᱹᱭ ᱞᱟᱹᱜᱤᱫ ᱠᱚ ᱠᱟᱹᱢᱤ ᱠᱟᱱᱟ᱾ ᱮᱠᱟᱞ, ᱚᱱᱠᱟᱱ ᱩᱭᱦᱟᱹᱨ ᱠᱟᱛᱮ ᱜᱮ ᱩᱱᱠᱩ ᱮᱴᱟᱜ ᱡᱟᱹᱛᱤ ᱦᱚᱸ ᱫᱚᱦᱚ ᱦᱩᱭ ᱠᱟᱱᱟ᱾ ᱜᱚᱢᱠᱮ, ᱧᱮᱞᱚᱜ ᱠᱟᱱᱟ ᱦᱟᱸᱜ, ᱱᱚᱜᱼᱚᱭ ᱢᱤᱫᱴᱮᱱ ᱥᱟᱱᱛᱟᱲ ᱚᱱᱚᱞᱤᱭᱟᱹ ᱜᱟᱶᱛᱟ ᱟᱨ ᱢᱤᱫᱴᱮᱱ ᱦᱟᱸᱜ ᱨᱮᱡᱤᱥᱴᱟᱨ ᱜᱟᱶᱛᱟ ᱢᱮᱱᱟᱜᱼᱟ ᱚᱱᱚᱞᱤᱭᱟᱹ ᱠᱚᱣᱟᱜ, ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ᱾ ᱚᱱᱟ ᱨᱮᱦᱚᱸ ᱟᱨ ᱱᱚᱣᱟ ᱨᱮᱦᱚᱸ ᱧᱮᱞᱚᱜ ᱠᱟᱱᱟ, MLA, MP ᱠᱚ ᱡᱟᱦᱟᱸ ᱨᱮᱜᱮ ᱠᱚ ᱨᱟᱭᱴᱟᱨ ᱮᱥᱳᱥᱤᱭᱮᱥᱚᱱ ᱮ ᱦᱚᱦᱚᱭᱮᱜᱼᱟ, ᱚᱸᱰᱮ ᱜᱮ MLA, MP ᱠᱚ ᱦᱚᱦᱚ ᱦᱩᱭᱩᱜ ᱠᱟᱱᱟ᱾ ᱟᱫᱚ ᱱᱚᱣᱟ ᱨᱮᱫᱚ ᱚᱠᱟ ᱞᱮᱠᱟ, ᱪᱮᱫ ᱠᱚ ᱦᱟᱸᱜ ᱯᱮ ᱩᱭᱦᱟᱹᱨ ᱵᱷᱟᱵᱽᱱᱟᱭᱮᱫ ᱛᱟᱵᱚᱱᱟ? ᱡᱩᱫᱤᱭᱳ ᱵᱟ ᱤᱧ ᱫᱚ MLA ᱵᱟ MP ᱦᱚᱦᱚ ᱨᱮᱱ ᱫᱚ ᱥᱚᱯᱚᱠᱠᱷᱮ ᱫᱚᱧ ᱵᱟᱝ ᱠᱟᱱᱟ, ᱵᱤᱯᱚᱠᱠᱷᱮ ᱠᱟᱱ ᱜᱤᱭᱟᱹᱧ᱾ ᱢᱮᱱᱠᱷᱟᱱ ᱱᱤᱛᱚᱜ ᱡᱟ ᱯᱚᱨᱤᱥᱛᱷᱤᱛᱤ, ᱥᱚᱨᱠᱟᱨ ᱴᱷᱮᱱ ᱱᱚᱣᱟ ᱠᱚ ᱠᱟᱛᱷᱟ ᱨᱟᱠᱟᱵ ᱞᱟᱹᱜᱤᱫ ᱛᱮ, ᱥᱮ ᱟᱵᱚ ᱥᱟᱹᱨᱤ ᱠᱟᱛᱷᱟ ᱢᱮᱱᱛᱮ ᱚᱨᱛᱷᱚᱱᱳᱭᱛᱤᱠ ᱵᱷᱟᱵᱮ ᱚᱱᱠᱟ ᱪᱟᱸᱜᱟ ᱵᱟᱹᱱᱩᱜ ᱵᱚᱱᱟ᱾ ᱛᱚ ᱵᱤᱵᱷᱤᱱᱱᱚ ᱥᱚᱢᱚᱭ ᱤᱧ ᱡᱚᱠᱷᱚᱱ ᱟᱭᱥᱳᱣᱟ ᱨᱮᱱ ᱯᱨᱮᱥᱤᱰᱮᱱᱴ ᱤᱧ ᱛᱟᱦᱮᱸ ᱠᱟᱱᱟ, ᱩᱱ ᱥᱚᱢᱚᱭ ᱡᱮᱢᱚᱱ ᱥᱩᱫᱟᱢ ᱢᱟᱨᱟᱱᱰᱤ ᱦᱟᱱᱮ ᱵᱷᱩᱵᱚᱱᱮᱥᱚᱨ ᱨᱮ ᱱᱮᱣᱛᱟ ᱦᱩᱭ ᱞᱮᱱᱟ᱾ ᱛᱟᱯᱚᱨᱮ ᱫᱩᱢᱠᱟ ᱠᱚᱨᱮ ᱱᱮᱣᱛᱟ ᱦᱩᱭ ᱞᱮᱱᱟ ᱦᱮᱢᱚᱱᱛᱚ ᱥᱚᱨᱮᱱ᱾ ᱟᱫᱚ ᱱᱩᱠᱩ ᱦᱚᱦᱚ ᱨᱮᱱᱟᱜ ᱠᱟᱨᱚᱱ ᱫᱚ ᱢᱤᱫᱴᱟᱝ ᱜᱮ, ᱚᱨᱛᱷᱚᱱᱳᱭᱛᱤᱠ ᱡᱟᱦᱟᱸ ᱴᱷᱮᱱ ᱵᱮᱯᱟᱨ ᱛᱟᱦᱮᱱᱟ, ᱡᱮᱢᱚᱱ ᱥᱟᱵ ᱠᱟᱜ ᱢᱮ ᱡᱚᱢ ᱧᱩ, ᱥᱩᱵᱷᱤᱱᱤᱭᱚᱨ ᱢᱮᱱᱟᱜᱼᱟ, ᱯᱷᱞᱮᱠᱥ ᱢᱮᱱᱟᱜᱼᱟ, ᱟᱵᱟᱨ ᱟᱠᱷᱲᱟ ᱠᱚ ᱥᱟᱡᱟᱣ ᱠᱚᱨᱮᱱᱟᱜ ᱵᱮᱯᱟᱨ ᱢᱮᱱᱟᱜᱼᱟ, ᱥᱴᱮᱡ ᱠᱚ ᱥᱟᱡᱟᱣ, ᱱᱚᱜᱼᱚᱭ ᱡᱮ ᱵᱤᱯᱩᱞ ᱯᱚᱨᱤᱢᱟᱱ ᱢᱤᱫᱴᱮᱱ ᱴᱟᱠᱟ ᱯᱚᱭᱥᱟ ᱠᱷᱚᱨᱚᱪ ᱨᱮᱱᱟᱜ ᱵᱮᱯᱟᱨ ᱢᱮᱱᱟᱜᱼᱟ᱾ ᱟᱫᱚ ᱱᱩᱠᱩ ᱠᱤᱪᱷᱩ ᱠᱚ ᱥᱚᱯᱚᱦᱚᱫᱚᱜ ᱦᱚᱛᱮᱡ ᱛᱮᱜᱮ ᱱᱩᱠᱩ ᱱᱮᱣᱛᱟ, ᱮᱢᱮᱞᱮ ᱮᱢᱯᱤ ᱠᱚᱫᱚ᱾ ᱟᱨ ᱟᱫᱟᱨᱥ ᱠᱚ ᱡᱟᱦᱟᱸᱭ ᱡᱮᱢᱚᱱ ᱰᱚᱠᱴᱚᱨ ᱯᱨᱚᱫᱤᱯ ᱠᱩᱢᱟᱨ ᱫᱟᱥ ᱫᱚ ᱩᱱᱤ ᱫᱚ ᱮᱢᱮᱞᱮ ᱮᱢᱯᱤ ᱦᱚᱸᱭ ᱵᱟᱝ ᱠᱟᱱᱟ, ᱟᱨ ᱪᱤᱞᱤ ᱨᱮᱱ ᱢᱮᱢᱵᱟᱨ ᱦᱚᱸᱭ ᱵᱟᱝ ᱠᱟᱱᱟ, ᱩᱱᱤ ᱫᱚ ᱯᱚᱞᱤᱴᱤᱠᱮᱞ ᱞᱤᱰᱟᱨ ᱫᱚᱭ ᱵᱟᱝ ᱠᱟᱱᱟ᱾ ᱟᱫᱚ ᱯᱚᱞᱤᱴᱤᱠᱮᱞ ᱞᱤᱰᱟᱨ ᱦᱚᱸ ᱠᱤᱪᱷᱩ ᱠᱷᱮᱛᱨᱮ ᱫᱚ ᱦᱚᱦᱚ ᱜᱮ ᱦᱩᱭᱩᱜ ᱠᱟᱱᱟ, ᱤᱧᱟᱹᱜ ᱩᱭᱦᱟᱹᱨ ᱛᱮ ᱟᱨᱠᱤ᱾ ᱟᱫᱚ ᱟᱯᱱᱟᱨᱟᱜ ᱢᱟ ᱚᱱᱠᱟ ᱚᱨᱛᱷᱚᱱᱳᱭᱛᱤᱠ ᱥᱟᱵᱚᱞᱚᱢᱵᱤ ᱵᱟᱹᱱᱩᱜ ᱦᱚᱛᱮᱡ ᱛᱮᱜᱮ, ᱟᱨ ᱱᱩᱠᱩ ᱴᱷᱮᱱ ᱢᱤᱫ ᱵᱟᱨ ᱯᱚᱭᱥᱟ ᱜᱚᱲᱚ ᱥᱚᱯᱚᱦᱚᱫ ᱧᱟᱢᱚᱜ ᱦᱚᱛᱮᱡ ᱛᱮᱜᱮ ᱦᱚᱦᱚ ᱫᱚ᱾ ᱮᱠᱟᱞ, ᱟᱫᱚ ᱚᱱᱟ ᱚᱞ ᱵᱤᱞ ᱠᱚᱨᱮ ᱚᱱᱚᱞᱤᱭᱟᱹ ᱠᱚᱦᱚᱸ ᱢᱟ ᱟᱵᱚ ᱫᱤᱥ ᱦᱩᱫᱤᱥ ᱠᱚ ᱩᱫᱩᱜ ᱟᱵᱚᱱᱟ, ᱥᱟᱶᱛᱟ ᱨᱮᱱᱟᱜ ᱵᱩᱜᱤ ᱵᱟᱹᱲᱤᱡ ᱦᱟᱸᱜ ᱠᱚ ᱚᱞ ᱨᱟᱠᱟᱵᱟ, ᱥᱮ ᱥᱚᱨᱠᱟᱨ ᱡᱟᱦᱟᱸ ᱟᱵᱚ ᱪᱮᱛᱟᱱ ᱨᱮ ᱟᱹᱭᱤᱱ ᱠᱟᱹᱱᱩᱱ ᱠᱚᱭ ᱞᱟᱹᱜᱩᱭᱮᱜᱼᱟ, ᱱᱚᱣᱟ ᱠᱚ ᱵᱤᱨᱩᱫᱽ ᱨᱮᱦᱚᱸ ᱠᱚ ᱟᱭᱢᱟ ᱥᱚᱢᱚᱭ ᱠᱚ ᱚᱞ ᱟᱠᱚ᱾ ᱟᱫᱚ ᱱᱚᱜᱼᱚ ᱱᱚᱝᱠᱟ ᱨᱟᱡᱽᱱᱳᱭᱛᱤᱠ ᱵᱮᱠᱛᱤᱛᱛᱚ ᱱᱮᱣᱛᱟ ᱠᱟᱛᱮᱫ ᱠᱤ ᱟᱵᱚ ᱚᱱᱠᱟ ᱵᱚᱱ ᱚᱞ ᱵᱤᱞ ᱫᱟᱲᱮᱭᱟᱜᱼᱟ? ᱥᱮ ᱢᱟᱱᱮ ᱢᱤᱫ ᱠᱟᱛᱷᱟ ᱛᱮ ᱢᱮᱱ ᱜᱟᱱᱚᱜᱼᱟ ᱡᱮ ᱥᱚᱨᱠᱟᱨᱟᱜ ᱯᱨᱤᱥᱴᱷᱚᱯᱳᱥᱚᱠᱚᱛᱟ ᱥᱮ ᱪᱟᱴᱩᱠᱟᱨᱤᱛᱟ ᱞᱮᱠᱟ ᱚᱞ ᱵᱤᱞ ᱦᱩᱭᱩᱜᱼᱟ᱾ ᱪᱮᱫᱟᱜ ᱵᱟᱝᱢᱟ ᱦᱟᱸᱜ ᱩᱱᱠᱩ ᱢᱟ, ᱩᱱᱠᱩᱣᱟᱜ ᱴᱟᱠᱟ ᱛᱮᱜᱮ ᱢᱟ ᱱᱚᱜᱼᱚ ᱱᱚᱣᱟ ᱠᱚ ᱯᱨᱳᱜᱨᱟᱢ ᱦᱩᱭᱩᱜ ᱠᱟᱱᱟ᱾ ᱟᱫᱚ ᱩᱱᱠᱩᱣᱟᱜ ᱵᱟᱹᱲᱤᱡ ᱨᱮ ᱟᱵᱚ ᱠᱤᱵᱚᱱ ᱚᱞ ᱫᱟᱨᱟᱢ ᱫᱟᱲᱮᱭᱟᱜ ᱠᱟᱱᱟ? ᱚᱱᱟ ᱫᱚ ᱵᱷᱩᱞ ᱫᱷᱟᱨᱚᱱᱟ᱾ ᱚᱱᱟ ᱫᱚ ᱵᱷᱩᱞ ᱫᱷᱟᱨᱚᱱᱟ ᱫᱚ ᱤᱧ ᱢᱮᱱᱟᱹᱧ ᱱᱤᱭᱟᱹ ᱠᱟᱨᱚᱱ ᱛᱮ, ᱤᱧ ᱢᱤᱫᱴᱟᱝ ᱚᱱᱚᱞᱤᱭᱟᱹ, ᱤᱧᱟᱹᱜ ᱢᱤᱫᱴᱮᱱ ᱵᱳᱭ ᱢᱮᱱᱟᱜᱼᱟ, ᱡᱤᱣᱤᱞᱚᱜᱼᱟ ᱢᱮᱫ ᱫᱟᱜ ᱡᱚᱨᱚᱜᱼᱟ, ᱦᱮᱸ ᱥᱮ? ᱱᱚᱣᱟ ᱨᱮ ᱱᱚᱵᱮᱞ ᱠᱟᱱᱟ, ᱱᱚᱝᱠᱟ ᱚᱞ ᱨᱟᱠᱟᱵ ᱟᱠᱟᱫᱟᱹᱧ ᱡᱮ ᱢᱤᱫᱴᱟᱝ ᱯᱚᱞᱤᱴᱤᱠᱮᱞ ᱞᱤᱰᱟᱨ ᱪᱮᱫ ᱞᱮᱠᱟ ᱠᱟᱛᱮ ᱨᱟᱠᱟᱵ ᱮᱱᱟᱭ ᱟᱨ ᱩᱱᱤ ᱪᱤᱠᱟ ᱠᱟᱛᱮ ᱮᱢᱮᱞᱮ ᱵᱮᱱᱟᱣ ᱮᱱᱟ, ᱮᱢᱮᱞᱮ ᱵᱮᱱᱟᱣ ᱠᱟᱛᱮ ᱥᱟᱱᱛᱟᱲ ᱡᱟᱹᱛᱤ ᱪᱮᱫ ᱪᱮᱫ ᱮ ᱠᱷᱚᱛᱤ ᱠᱟᱫᱟ, ᱟᱨ ᱯᱚᱨᱮ ᱛᱟᱭᱚᱢ ᱫᱟᱨᱟᱢ ᱫᱤᱱ ᱨᱮ ᱡᱚᱠᱷᱚᱱ ᱥᱟᱱᱛᱟᱲ ᱠᱚ ᱯᱨᱚᱛᱷᱚᱢ ᱯᱚᱞᱤᱴᱤᱠᱮᱞ ᱥᱮᱫ ᱠᱚ ᱢᱚᱦᱰᱟᱭᱮᱱᱟ ᱟᱨ ᱚᱱᱟ ᱯᱚᱨᱮ ᱥᱚᱢᱟᱡᱽ ᱫᱷᱟᱥᱩᱲ ᱮᱱᱟ, ᱫᱷᱟᱥᱩᱲ ᱯᱚᱨᱮ ᱡᱚᱠᱷᱚᱱ ᱟᱨᱚ ᱮᱢᱮᱞᱮ ᱡᱚᱠᱷᱚᱱ ᱢᱟᱱᱮ ᱢᱩᱪᱟᱹᱫᱚᱜ ᱠᱟᱱᱟᱭ ᱦᱟᱸᱜ, ᱩᱱ ᱥᱚᱢᱚᱭ ᱡᱚᱠᱷᱚᱱ ᱱᱩᱠᱩ ᱦᱚᱲ ᱟᱵᱟᱨ ᱥᱚᱢᱟᱡᱽ ᱨᱮᱠᱚ ᱦᱤᱡᱩᱜ ᱠᱟᱱᱟ, ᱩᱱ ᱫᱚ ᱱᱚᱣᱟ ᱥᱚᱢᱟᱡᱽ ᱠᱤᱱᱛᱩ ᱵᱟᱠᱚ ᱧᱟᱢ ᱨᱩᱣᱟᱹᱲ ᱮᱫᱟ᱾ ᱚᱱᱚᱞᱤᱭᱟᱹ ᱫᱚ ᱚᱠᱚᱭᱟᱜ ᱫᱷᱟᱨ ᱦᱚᱸ ᱵᱟᱠᱚ ᱫᱷᱟᱨᱟᱣᱟ ᱟᱨ ᱚᱱᱚᱞᱤᱭᱟᱹ ᱫᱚ ᱚᱠᱚᱭᱟᱜ ᱡᱚᱢ ᱠᱟᱛᱮ ᱧᱩ ᱠᱟᱛᱮ ᱥᱮ ᱚᱠᱚᱭᱟᱜ ᱯᱚᱭᱥᱟ ᱛᱮ ᱯᱩᱛᱷᱤ ᱯᱚᱛᱚᱵ ᱫᱚ ᱵᱟᱠᱚ ᱪᱷᱟᱯᱟᱭᱟ᱾ ᱚᱱᱚᱞᱤᱭᱟᱹ ᱥᱟᱞᱟᱜ ᱨᱟᱡᱽᱱᱤᱛᱤᱭᱟᱜ ᱱᱚᱣᱟ ᱡᱟᱦᱟᱸ ᱟᱢ ᱠᱟᱛᱷᱟᱢ ᱞᱟᱹᱭ ᱞᱟᱹᱜᱤᱫ ᱠᱟᱱᱟ ᱡᱮ ᱤᱧ ᱱᱚᱰᱮ ᱮᱢᱮᱞᱮᱧ ᱟᱹᱜᱩ ᱞᱮᱠᱷᱟᱱ ᱮᱢᱮᱞᱮ ᱵᱤᱨᱩᱫᱽ ᱨᱮ ᱤᱧ ᱵᱟᱹᱧ ᱞᱟᱹᱭ ᱫᱟᱲᱮᱭᱟᱜᱼᱟ ᱥᱮ ᱵᱟᱹᱧ ᱨᱚᱲ ᱫᱟᱲᱮᱭᱟᱜᱼᱟ, ᱱᱚᱣᱟ ᱫᱚ ᱤᱧᱟᱹᱜ ᱩᱭᱦᱟᱹᱨ ᱥᱮ ᱵᱤᱪᱟᱹᱨ ᱨᱮᱫᱚ ᱵᱷᱨᱟᱱᱛᱚ ᱫᱷᱟᱨᱚᱱᱟ ᱥᱮ ᱵᱷᱩᱞ ᱫᱷᱟᱨᱚᱱᱟ ᱠᱟᱱᱟ᱾ ᱪᱮᱫᱟᱜ ᱱᱚᱣᱟ ᱟᱞᱮ ᱡᱚᱠᱷᱚᱱ ᱢᱮᱢᱳᱨᱮᱱᱰᱟᱢ ᱞᱮ ᱮᱢᱚᱜ ᱠᱟᱱᱟ, ᱩᱱ ᱫᱚ ᱠᱤᱱᱛᱩ ᱟᱞᱮ ᱫᱚ ᱮᱢᱮᱞᱮ ᱦᱚᱸᱞᱮ ᱫᱩᱥᱟᱹᱣ ᱠᱟᱱᱟ ᱡᱮ ᱱᱚᱣᱟ ᱯᱚᱭᱮᱱᱴ ᱫᱚ ᱟᱢᱟᱜ ᱵᱷᱩᱞ ᱯᱚᱭᱮᱱᱴ ᱠᱟᱱ ᱛᱟᱢᱟ, ᱱᱚᱣᱟ ᱯᱚᱭᱮᱱᱴ ᱨᱮ ᱴᱷᱤᱠ ᱵᱟᱢ ᱠᱟᱹᱢᱤᱭᱮᱫᱟ, ᱱᱚᱣᱟ ᱯᱚᱭᱮᱱᱴ ᱨᱮ ᱵᱟᱹᱲᱤᱡ ᱦᱩᱭᱩᱜ ᱠᱟᱱ ᱛᱟᱢᱟ᱾ ᱡᱮᱢᱚᱱ ᱱᱤᱛᱚᱜ ᱱᱚᱰᱮ ᱯᱚᱥᱪᱤᱢ ᱵᱟᱝᱞᱟ ᱥᱚᱨᱠᱟᱨ ᱨᱮ ᱡᱟᱦᱟᱸᱭ ᱮᱢᱮᱞᱮ ᱮᱱ ᱦᱤᱞᱳᱜ ᱱᱮᱛᱟ ᱢᱮᱱᱟᱭ ᱠᱟᱫᱮᱭᱟ, ᱯᱚᱥᱪᱤᱢ ᱵᱟᱝᱞᱟ ᱥᱚᱨᱠᱟᱨ ᱪᱮᱫ ᱠᱚ ᱵᱟᱹᱲᱤᱡ ᱮ ᱠᱟᱹᱢᱤ ᱠᱟᱱᱟ, ᱱᱚᱣᱟ ᱢᱟ ᱤᱧ ᱢᱟ ᱯᱨᱚᱠᱟᱥ ᱜᱤᱧ ᱞᱟᱹᱭᱫᱟ ᱡᱮ ᱯᱚᱥᱪᱤᱢ ᱵᱟᱝᱞᱟ ᱥᱚᱨᱠᱟᱨ ᱥᱟᱱᱛᱟᱲ ᱠᱚ ᱱᱤᱭᱮ ᱡᱮᱢᱚᱱ ᱦᱳᱥᱴᱮᱞ ᱵᱚᱱᱫᱚ ᱟᱠᱟᱫᱟ᱾ ᱟᱨ ᱤᱧ ᱯᱨᱚᱠᱟᱥ ᱚᱞ ᱵᱤᱞ ᱠᱟᱛᱮ ᱦᱚᱸ ᱵᱤᱵᱷᱤᱱᱱᱚ ᱥᱚᱢᱚᱭ ᱚᱞ ᱵᱤᱞ ᱠᱟᱛᱮ ᱤᱧ ᱯᱨᱚᱠᱟᱥ ᱟᱠᱟᱫ᱾ ᱡᱮᱢᱚᱱ ᱱᱤᱛᱚᱜ ᱡᱟᱦᱟᱸ ᱠᱚ ᱜᱩᱱᱤᱡᱚᱱ ᱥᱚᱢᱵᱚᱨᱫᱷᱚᱱᱟ ᱠᱟᱱᱟ, ᱱᱚᱣᱟ ᱠᱚ ᱯᱟᱨᱥᱤᱭᱟᱞᱤᱴᱤ ᱦᱩᱭᱩᱜ ᱠᱟᱱᱟ, ᱱᱚᱣᱟ ᱦᱚᱸ ᱚᱞ ᱵᱤᱞ ᱠᱟᱛᱮ ᱤᱧ ᱞᱟᱹᱭ ᱠᱟᱫᱟ᱾ ᱛᱟᱦᱞᱮ ᱱᱚᱰᱮ ᱵᱟᱝ ᱚᱞ ᱨᱮᱱᱟᱜ ᱫᱚ ᱪᱮᱫ ᱠᱟᱱᱟ? ᱡᱟᱦᱟᱸ ᱵᱟᱥᱛᱚᱵ ᱜᱷᱚᱴᱚᱱᱟ ᱠᱟᱱᱟ, ᱚᱱᱟ ᱜᱮᱛᱚᱧ ᱞᱟᱹᱭᱫᱟ᱾ ᱤᱧ ᱛᱚ ᱵᱟᱹᱧ ᱞᱟᱹᱭᱫᱟ ᱡᱮ ᱦᱚᱞᱟᱧ ᱥᱮᱱ ᱞᱮᱱᱟ ᱦᱟᱱᱮ ᱟᱡᱚᱫᱤᱭᱟᱹ ᱵᱩᱨᱩ, ᱚᱸᱰᱮ ᱧᱮᱞᱮ ᱠᱟᱱᱟ ᱪᱟᱸᱫᱳ ᱵᱚᱸᱜᱟ ᱫᱩᱲᱩᱵ ᱟᱠᱟᱱᱟ, ᱥᱮ ᱟᱡᱚᱫᱤᱭᱟᱹ ᱵᱩᱨᱩᱧ ᱥᱮᱱ ᱞᱮᱱᱟ ᱫᱟᱬᱟᱱ, ᱚᱸᱰᱮ ᱧᱮᱞᱮ ᱠᱟᱱᱟ ᱢᱟᱨᱟᱝ ᱵᱩᱨᱩᱭ ᱫᱩᱲᱩᱵ ᱠᱟᱱᱟ᱾ ᱤᱧ ᱢᱟ ᱱᱚᱣᱟ ᱠᱟᱛᱷᱟ ᱦᱚᱸ ᱵᱟᱹᱧ ᱞᱟᱹᱭᱫᱟ᱾ ᱥᱚᱢᱟᱡᱽ ᱨᱮᱱᱟᱜ ᱡᱟᱦᱟᱸ ᱵᱟᱥᱛᱚᱵ ᱯᱨᱮᱠᱠᱷᱟᱯᱚᱴ ᱥᱟᱶᱛᱮ ᱯᱚᱞᱤᱴᱤᱠᱮᱞ ᱡᱟᱦᱟᱸ ᱟᱠᱚᱣᱟᱜ ᱠᱟᱹᱢᱤ ᱦᱚᱨᱟ, ᱱᱚᱣᱟ ᱨᱮ ᱡᱩᱫᱤ ᱟᱵᱚᱣᱟᱜ ᱡᱟᱦᱟᱱᱟᱜ ᱵᱟᱹᱲᱤᱡ ᱦᱩᱭᱩᱜᱼᱟ, ᱥᱚᱢᱟᱡᱽ ᱨᱮᱱᱟᱜ, ᱡᱟᱹᱛᱤ ᱨᱮᱱᱟᱜ ᱥᱮ ᱫᱷᱚᱨᱚᱢ ᱨᱮᱱᱟᱜ, ᱛᱟᱦᱚᱞᱮ ᱠᱷᱟᱱ ᱫᱚ ᱢᱮᱱ ᱫᱚ ᱦᱩᱭᱩᱜ ᱜᱮᱭᱟ᱾ ᱱᱚᱰᱮ ᱫᱚ ᱰᱟᱸᱰᱟ ᱨᱟᱹᱯᱩᱫ ᱥᱮ ᱱᱚᱰᱮ ᱫᱚ ᱡᱟᱦᱟᱱ ᱟᱞᱟᱜᱽ ᱡᱟᱹᱲᱤ ᱱᱟᱹᱲᱤ ᱞᱮᱠᱟ ᱨᱮᱱᱟᱜ ᱫᱚ ᱠᱳᱱᱳ ᱯᱨᱚᱥᱱᱚ ᱫᱚ ᱵᱟᱹᱱᱩᱜᱼᱟ᱾ ᱮᱠᱟᱞ, ᱮᱠᱟᱞ᱾ ᱯᱟᱨᱥᱚᱱᱟᱞ ᱢᱤᱫᱴᱟᱝ ᱵᱮᱠᱵᱳᱱ ᱛᱟᱦᱮᱱᱟ, ᱡᱮ ᱚᱱᱚᱞᱤᱭᱟᱹ ᱢᱟᱱᱮ ᱢᱤᱫᱴᱟᱝ ᱠᱚᱞᱚᱢ ᱨᱮᱱᱟᱜ ᱡᱟ ᱡᱳᱨ ᱢᱮᱱᱟᱜᱼᱟ, ᱱᱚᱣᱟ ᱫᱚ ᱛᱟᱨᱣᱟᱲᱤ ᱠᱷᱚᱱ ᱦᱚᱸ ᱞᱟᱥᱮᱨᱟ, ᱱᱚᱣᱟ ᱠᱟᱛᱷᱟ ᱠᱚ ᱞᱟᱹᱭᱟ᱾ ᱛᱚ ᱱᱚᱣᱟ ᱫᱚ ᱠᱳᱱᱳ ᱚᱥᱩᱵᱤᱫᱷᱟ ᱜᱮ ᱵᱟᱹᱱᱩᱜᱼᱟ᱾ ᱮᱠᱟᱞ, ᱮᱠᱟᱞ, ᱮᱠᱟᱞ᱾ ᱚᱱᱮ ᱚᱱᱟ ᱠᱚᱜᱮ ᱜᱚᱢᱠᱮ, ᱚᱱᱟ ᱠᱚᱜᱮ, ᱢᱟᱱᱮ ᱟᱯᱮ ᱠᱤ ᱚᱱᱠᱟ ᱮᱢᱮᱞᱮ ᱟᱢᱟᱜ ᱠᱟᱛᱷᱟ ᱨᱮ ᱡᱟᱦᱟᱸ ᱡᱷᱟᱞᱠᱟᱣ ᱮᱱᱟ, ᱟᱢ ᱦᱚᱸ ᱚᱱᱟ ᱠᱚᱢ ᱫᱟᱹᱵᱤᱭᱮᱫᱟ ᱡᱮ ᱟᱵᱚᱣᱟᱜ ᱡᱟᱦᱟᱸ ᱦᱳᱥᱴᱮᱞ ᱵᱚᱱᱫᱚᱜ ᱠᱟᱱᱟ ᱥᱮ ᱯᱷᱮᱠ ᱮᱥᱴᱤ ᱥᱟᱨᱴᱤᱯᱷᱤᱠᱮᱴ ᱥᱮ ᱟᱨᱦᱚᱸ ᱟᱭᱢᱟ ᱨᱚᱠᱚᱢᱟᱜ ᱡᱚᱢᱤ ᱡᱚᱢᱟ ᱠᱚ ᱨᱮᱡᱚᱜ ᱠᱟᱱᱟ, ᱟᱫᱚ ᱚᱱᱚᱞᱤᱭᱟᱹ ᱠᱚᱦᱚᱸ ᱠᱤ ᱟᱯᱮ ᱩᱱᱠᱩ ᱠᱚ ᱥᱟᱝ ᱚᱱᱠᱟ ᱯᱮ ᱨᱚᱯᱚᱲ ᱜᱟᱯᱟᱞ ᱢᱟᱨᱟᱜ ᱠᱟᱱᱟ? ᱟᱢᱟᱜ ᱚᱞ ᱵᱤᱞ ᱛᱟᱞᱟ ᱢᱟ ᱟᱢᱮᱢ ᱢᱮᱱᱮᱫ ᱡᱮ ᱤᱧ ᱱᱚᱝᱠᱟᱧ ᱚᱞ ᱠᱟᱫᱟ ᱥᱮᱧ ᱢᱮᱱ ᱠᱟᱫᱟ, ᱢᱮᱱᱠᱷᱟᱱ ᱥᱚᱝᱜᱚᱴᱷᱚᱱᱤᱠ ᱵᱷᱟᱵᱽᱛᱮ ᱟᱯᱮᱭᱟᱜ ᱜᱟᱶᱛᱟ ᱞᱮᱠᱟᱛᱮ, ᱚᱱᱚᱞᱤᱭᱟᱹ ᱜᱟᱶᱛᱟ ᱞᱮᱠᱟᱛᱮ ᱥᱚᱨᱠᱟᱨ ᱴᱷᱮᱱ ᱱᱚᱝᱠᱟᱱᱟᱜ ᱟᱨᱚᱡᱽ ᱦᱩᱭᱩᱜ ᱠᱟᱱᱟ? ᱫᱮᱠᱷᱚ, ᱟᱞᱮ ᱦᱟᱞᱮ 2 ᱥᱮᱨᱢᱟ ᱦᱩᱭᱩᱜ ᱠᱟᱱᱟ, ᱦᱮᱸ ᱥᱮ, 2 ᱥᱮᱨᱢᱟ ᱦᱚᱸ ᱟᱹᱣᱨᱤ ᱯᱩᱨᱟᱹᱜᱼᱟ, ᱦᱮᱸ᱾ ᱡᱟᱦᱟᱸ ᱱᱤᱛᱚᱜ ᱦᱟᱹᱵᱤᱡ ᱛᱮ ᱟᱞᱮ ᱥᱮᱱᱴᱨᱟᱞ ᱠᱚᱢᱤᱴᱤ ᱜᱮ ᱢᱮᱱᱟᱜ ᱞᱮᱭᱟ, ᱥᱴᱮᱴ ᱠᱚᱢᱤᱴᱤ ᱵᱟᱝ ᱵᱮᱱᱟᱣ ᱨᱟᱠᱟᱵ ᱠᱟᱱᱟ᱾ ᱱᱤᱭᱟᱹ ᱫᱷᱟᱣ ᱜᱮ ᱦᱚᱭᱛᱳ ᱥᱴᱮᱴ ᱠᱚᱢᱤᱴᱤ ᱵᱮᱱᱟᱣ ᱨᱟᱠᱟᱵᱚᱜᱼᱟ᱾ ᱥᱴᱮᱴ ᱠᱚᱢᱤᱴᱤ ᱵᱮᱱᱟᱣ ᱨᱟᱠᱟᱵ ᱞᱮᱱᱠᱷᱟᱱ ᱥᱴᱮᱴ ᱠᱚᱢᱤᱴᱤ ᱡᱚᱛᱚ ᱫᱤᱠ ᱛᱷᱮᱠᱮ ᱱᱩᱠᱩ ᱠᱚ ᱵᱤᱪᱟᱹᱨ ᱟᱪᱟᱨᱟ, ᱪᱤᱱᱛᱟᱹ ᱵᱷᱟᱵᱽᱱᱟᱭᱟ, ᱟᱨ ᱚᱵᱚᱥᱥᱳᱭ ᱪᱤᱴᱷᱤ ᱮᱢᱚᱜ ᱦᱩᱭᱩᱜᱼᱟ᱾ ᱟᱨ ᱚᱵᱚᱥᱥᱳᱭ ᱱᱩᱠᱩ ᱥᱟᱶ ᱫᱩᱲᱩᱵ ᱦᱩᱭᱩᱜᱼᱟ, ᱡᱩᱫᱤ ᱠᱚ ᱧᱟᱯᱟᱢᱚᱜ ᱠᱷᱟᱱ᱾ ᱟᱨ ᱵᱟᱠᱚ ᱧᱟᱯᱟᱢᱚᱜ ᱠᱷᱟᱱ ᱫᱚ ᱠᱚᱨᱟᱣ ᱛᱮᱱᱟᱜ ᱫᱚ ᱪᱮᱫ ᱦᱚᱸ ᱵᱟᱹᱱᱩᱜᱼᱟ᱾ ᱠᱮᱱᱚ ᱠᱤ ᱚᱱᱚᱞᱤᱭᱟᱹ ᱫᱚ ᱛᱤᱥ ᱦᱚᱸ ᱦᱚᱲ ᱵᱤᱨ ᱨᱮ ᱟᱱᱫᱳᱞᱚᱱ ᱞᱮᱠᱟᱱ ᱟᱵᱚᱣᱟᱜ ᱥᱴᱨᱮᱝᱛᱷ ᱵᱟᱹᱱᱩᱜ ᱟᱠᱟᱫᱟ᱾ ᱡᱮᱢᱚᱱ ᱮᱴᱟᱜ ᱡᱟᱹᱛᱤ ᱠᱚᱣᱟᱜ ᱫᱚ ᱚᱱᱚᱞᱤᱭᱟᱹ ᱠᱚ ᱡᱚᱠᱷᱚᱱ ᱠᱚ ᱟᱬᱜᱚᱱᱟ ᱦᱚᱨ ᱨᱮ, ᱱᱚᱣᱟ ᱫᱚ ᱠᱤᱱᱛᱩ ᱟᱹᱰᱤ ᱢᱟᱨᱟᱝ ᱢᱤᱫᱴᱮᱱ ᱵᱤᱯᱚᱫᱡᱚᱱᱚᱠ ᱡᱤᱱᱤᱥ ᱛᱤᱸᱜᱩ ᱫᱟᱲᱮᱭᱟᱜᱼᱟ᱾ ᱢᱮᱱᱠᱷᱟᱱ ᱟᱵᱚ ᱥᱟᱱᱛᱟᱲ ᱠᱚ ᱡᱟᱦᱟᱸ ᱚᱱᱚᱞᱤᱭᱟᱹ ᱨᱮ ᱥᱟᱡᱟᱜ ᱠᱟᱱᱟ ᱥᱮᱞᱮ ᱵᱮᱱᱟᱜ ᱠᱟᱱᱟ ᱥᱮᱞᱮ ᱦᱩᱭᱩᱜ ᱠᱟᱱᱟ, ᱱᱩᱠᱩ ᱚᱱᱚᱞᱤᱭᱟᱹᱣᱟᱜ ᱱᱚᱝᱠᱟᱱ ᱵᱮᱠᱵᱳᱱ ᱟᱹᱣᱨᱤ ᱦᱩᱭᱩᱜᱼᱟ ᱡᱮ ᱟᱵᱚ ᱪᱚᱞᱚ ᱫᱤᱞᱞᱤ ᱥᱚᱨᱠᱟᱨ ᱵᱤᱨᱩᱫᱽ ᱨᱮ ᱥᱮ ᱢᱟᱱᱮ ᱠᱮᱱᱫᱨᱚ ᱥᱚᱨᱠᱟᱨ ᱵᱤᱨᱩᱫᱽ ᱨᱮ ᱥᱮ ᱨᱟᱡᱽᱡᱚ ᱥᱚᱨᱠᱟᱨ ᱵᱤᱨᱩᱫᱽ ᱨᱮ ᱨᱳᱰ ᱨᱮᱵᱚᱱ ᱢᱤᱪᱷᱤᱞᱟ, ᱱᱚᱝᱠᱟᱱ ᱥᱴᱨᱮᱝᱛᱷ ᱮᱠᱷᱚᱱᱳ ᱵᱟᱝ ᱦᱩᱭ ᱟᱠᱟᱱᱟ᱾ ᱪᱮᱫᱟᱜ ᱱᱚᱜᱼᱚ ᱱᱚᱣᱟ ᱠᱤᱪᱷᱩ ᱡᱮ ᱵᱟᱹᱲᱤᱡ ᱦᱩᱭᱩᱜ ᱠᱟᱱᱟ, ᱱᱚᱣᱟ ᱵᱟᱹᱲᱤᱡ ᱮᱜᱮᱱᱥᱴ ᱨᱮ ᱚᱱᱚᱞᱤᱭᱟᱹ ᱠᱚ ᱞᱟᱹᱭ ᱫᱟ ᱠᱚ, ᱡᱮᱢᱚᱱ ᱱᱚᱣᱟ ᱜᱟᱶᱛᱟ ᱦᱚᱸᱭ ᱞᱟᱹᱭᱟ, ᱢᱤᱫᱴᱮᱱ ᱪᱤᱴᱷᱤᱭ ᱮᱢ ᱠᱮᱫᱟ᱾ ᱥᱟᱯᱳᱡ ᱤᱧ ᱢᱮᱱᱫᱟ, ᱠᱤᱱᱛᱩ ᱪᱤᱴᱷᱤ ᱨᱮᱱᱟᱜ ᱵᱷᱮᱞᱩ ᱫᱚ ᱥᱚᱨᱠᱟᱨ ᱴᱷᱮᱱ ᱫᱚ ᱪᱮᱫ ᱦᱚᱸ ᱵᱟᱹᱱᱩᱜᱼᱟ᱾ ᱢᱟᱱᱮ ᱟᱢ ᱡᱚᱱᱚᱛᱟ ᱴᱷᱮᱱ ᱱᱚᱣᱟ ᱵᱟᱝ ᱥᱮᱴᱮᱨᱚᱜ ᱠᱟᱱᱟ ᱡᱮ ᱥᱚᱨᱠᱟᱨ ᱱᱚᱣᱟ ᱠᱚ ᱟᱵᱚᱣᱟᱜ ᱱᱚᱣᱟ ᱱᱚᱣᱟ ᱵᱤᱨᱳᱫᱷ ᱨᱮ ᱥᱚᱨᱠᱟᱨᱮ ᱠᱟᱹᱢᱤ ᱠᱟᱱᱟ, ᱱᱚᱣᱟ ᱱᱤᱛ ᱦᱟᱹᱵᱤᱡ ᱛᱮ ᱛᱩᱞᱟᱹᱣ ᱨᱟᱠᱟᱵ ᱵᱟᱝ ᱦᱩᱭ ᱠᱟᱱᱟ, ᱢᱟᱱᱮ ᱮᱠᱫᱚᱢ ᱨᱮᱞᱤ ᱠᱟᱛᱮ ᱫᱚ᱾ ᱟᱫᱚ ᱡᱟᱭᱦᱳᱠ, ᱱᱚᱣᱟ ᱠᱚ ᱩᱭᱦᱟᱹᱨ ᱵᱷᱟᱵᱽᱱᱟ ᱢᱟ ᱢᱮᱱᱟᱜ ᱜᱮ, ᱟᱫᱚ ᱢᱮᱱᱟᱜ ᱠᱟᱛᱮ ᱦᱚᱸ ᱛᱚ ᱟᱪᱠᱟ ᱤᱢᱯᱞᱤᱢᱮᱱᱴ ᱫᱚ ᱥᱚᱢᱵᱷᱚᱵ ᱵᱟᱝ ᱠᱟᱱᱟ᱾ 25 ᱡᱚᱱ ᱦᱚᱲ ᱢᱮᱱᱟᱜ ᱞᱮᱭᱟ ᱟᱯᱟᱛᱚᱛᱚ ᱱᱚᱰᱮ᱾ ᱛᱚ 25 ᱡᱚᱱ ᱦᱚᱲ ᱛᱮᱫᱚ ᱚᱞ ᱥᱟᱨᱟ ᱵᱷᱟᱨᱚᱛ ᱫᱤᱥᱚᱢ ᱨᱮᱫᱚ ᱪᱮᱫ ᱞᱮ ᱪᱤᱠᱟᱹᱭᱟ? ᱮᱠᱟᱞ, ᱮᱠᱟᱞ, ᱮᱠᱟᱞ᱾ ᱜᱚᱝᱠᱮ, ᱱᱚᱜᱼᱚᱭ ᱮᱱᱦᱤᱞᱳᱜ ᱯᱨᱳᱜᱨᱟᱢ ᱠᱚ, 21 ᱛᱟᱹᱨᱤᱠᱷ ᱨᱮᱱᱟᱜ ᱯᱨᱳᱜᱨᱟᱢ, 21 ᱰᱤᱥᱮᱢᱵᱚᱨ ᱨᱮᱱᱟᱜ ᱯᱨᱳᱜᱨᱟᱢ ᱠᱚ ᱚᱠᱟ ᱞᱮᱠᱟ ᱯᱮ ᱥᱟᱯᱲᱟᱣ ᱟᱠᱟᱫ ᱛᱟᱵᱚᱱᱟ? ᱥᱤᱰᱩᱞ ᱠᱚ? ᱛᱚᱵᱮ ᱟᱞᱮ ᱫᱤᱠ ᱛᱷᱮᱠᱮ ᱥᱟᱯᱲᱟᱣ ᱢᱟ ᱯᱩᱨᱟᱹᱴᱟ ᱜᱮ ᱥᱟᱯᱲᱟᱣ ᱦᱩᱭ ᱠᱟᱱ, ᱛᱚᱵᱮ ᱥᱮᱨᱚᱠᱚᱢ ᱠᱳᱱᱳ ᱞᱟᱠᱥᱟᱨᱤ ᱥᱮ ᱵᱤᱞᱟᱥᱤᱛᱟ ᱵᱷᱟᱵᱮ ᱞᱮᱠᱟ ᱠᱟᱛᱮ ᱫᱚ ᱵᱟᱝ᱾ ᱢᱤᱫᱴᱟᱝ ᱠᱟᱹᱴᱤᱡ ᱢᱟᱪᱷᱟ ᱚᱲᱟᱜ ᱨᱮᱜᱮ ᱥᱟᱱᱛᱟᱲ ᱟᱹᱛᱩ ᱵᱷᱤᱛᱨᱤ ᱨᱮᱜᱮ, ᱡᱮ ᱥᱟᱱᱛᱟᱲ ᱠᱚᱠᱚ ᱵᱩᱡᱽ ᱢᱟ ᱡᱮ ᱚᱱᱚᱞᱤᱭᱟᱹ ᱠᱚ ᱪᱮᱫ ᱠᱚ ᱪᱤᱱᱛᱟᱹᱭᱮᱫᱟ, ᱡᱟᱹᱛᱤ ᱱᱤᱭᱮ, ᱥᱚᱢᱟᱡᱽ ᱱᱤᱭᱮ, ᱫᱷᱚᱨᱚᱢ ᱱᱤᱭᱮ, ᱚᱱᱚᱞᱤᱭᱟᱹ ᱠᱚ ᱪᱮᱫ ᱠᱚᱠᱚ ᱞᱟᱹᱭᱮᱫᱟ, ᱪᱤᱱᱛᱟᱹᱭᱮᱫᱟ, ᱚᱞ ᱵᱤᱞ ᱮᱫᱟ, ᱩᱭᱦᱟᱹᱨ ᱮᱫᱟ᱾ ᱚᱱᱟ ᱩᱭᱦᱟᱹᱨ ᱠᱟᱛᱮ ᱜᱮ ᱟᱲᱟ ᱨᱮᱱᱟᱜ ᱡᱟᱦᱟᱸ ᱡᱟᱭᱜᱟ, ᱚᱱᱟ ᱡᱟᱭᱜᱟ ᱫᱚ ᱮᱠᱫᱚᱢ ᱯᱤᱭᱳᱨ ᱥᱟᱱᱛᱟᱲ ᱟᱹᱛᱩ ᱵᱷᱤᱛᱨᱤ ᱨᱮ ᱠᱟᱱᱟ᱾ ᱟᱨ ᱚᱱᱟ ᱥᱟᱱᱛᱟᱲ ᱟᱹᱛᱩ ᱵᱷᱤᱛᱨᱤ ᱨᱮ ᱡᱟᱦᱟᱸ ᱨᱮ ᱦᱩᱭᱩᱜ ᱠᱟᱱᱟ, ᱚᱸᱰᱮᱱᱟᱜ ᱤᱧᱟᱹᱜ ᱢᱤᱫᱴᱮᱱ ᱩᱭᱦᱟᱹᱨ ᱛᱟᱦᱮᱸ ᱠᱟᱱᱟ ᱡᱮ ᱟᱵᱚ ᱡᱟᱦᱟᱸ ᱞᱮᱠᱟ ᱵᱚᱱ ᱚᱞ ᱮᱫᱟ, ᱩᱱᱠᱩ ᱦᱚᱲ ᱜᱮ ᱡᱩᱫᱤ ᱟᱢᱟᱜ ᱚᱞ, ᱡᱚᱛᱚ ᱦᱚᱲ ᱫᱚ ᱯᱩᱛᱷᱤ ᱯᱟᱲᱦᱟᱣ ᱫᱚ ᱥᱚᱢᱵᱷᱚᱵ ᱵᱟᱝ ᱠᱟᱱᱟ᱾ ᱢᱟᱱᱮ ᱟᱭᱢᱟ ᱟᱵᱚᱨᱮᱱ ᱫᱚ ᱮᱠᱷᱚᱱᱳ ᱯᱟᱲᱦᱟᱜ ᱞᱮᱠᱟᱱ ᱚᱵᱚᱥᱛᱷᱟ ᱨᱮ ᱵᱟᱹᱱᱩᱜ ᱠᱚᱣᱟ, ᱡᱟᱦᱟᱸᱭ ᱠᱚ ᱵᱤᱥᱮᱥ ᱠᱚᱨᱮ ᱠᱚ ᱢᱟᱨᱮ ᱜᱮᱭᱟ᱾ ᱟᱫᱚ ᱢᱟᱨᱮ ᱠᱚ ᱦᱚᱲ ᱢᱚᱪᱟᱛᱮ ᱨᱚᱲ ᱡᱩᱫᱤ ᱠᱚ ᱟᱸᱡᱚᱢᱟ ᱚᱱᱚᱞᱤᱭᱟᱹ ᱠᱚᱣᱟᱜ ᱢᱚᱪᱟ ᱠᱷᱚᱱ, ᱱᱟᱯᱟᱭ ᱱᱟᱯᱟᱭ ᱠᱟᱛᱷᱟ ᱠᱚ, ᱡᱮ ᱟᱞᱮ ᱚᱱᱚᱞᱤᱭᱟᱹ ᱠᱚ ᱪᱮᱫ ᱞᱮ ᱩᱭᱦᱟᱹᱨ ᱮᱫᱟ ᱱᱚᱣᱟ ᱡᱟᱹᱛᱤ ᱱᱤᱭᱮ, ᱟᱞᱮ ᱚᱱᱚᱞᱤᱭᱟᱹ ᱡᱟᱦᱟᱸᱭ ᱠᱚ ᱞᱮ ᱢᱚᱱᱮᱜ ᱠᱟᱱᱟ ᱥᱮ ᱞᱮ ᱞᱟᱹᱭᱚᱜ ᱠᱟᱱᱟ, ᱱᱩᱠᱩ ᱚᱱᱚᱞᱤᱭᱟᱹ ᱱᱚᱣᱟ ᱡᱟᱹᱛᱤ ᱱᱤᱭᱮ ᱥᱮ ᱱᱚᱣᱟ ᱥᱚᱢᱟᱡᱽ ᱱᱤᱭᱮ ᱥᱮ ᱱᱚᱣᱟ ᱫᱷᱚᱨᱚᱢ ᱱᱤᱭᱮ ᱥᱮ ᱟᱵᱚᱣᱟᱜ ᱱᱚᱣᱟ ᱚᱨᱛᱷᱚᱱᱳᱭᱛᱤᱠ ᱚᱵᱚᱥᱛᱷᱟ ᱱᱤᱭᱮ, ᱥᱟᱢᱟᱡᱤᱠ ᱯᱨᱮᱠᱠᱷᱟᱯᱚᱴ, ᱴᱳᱴᱟᱞ ᱵᱤᱥᱚᱭ ᱟᱨ ᱪᱮᱫ ᱠᱚᱞᱮ ᱵᱤᱪᱟᱹᱨ ᱟᱪᱟᱨ ᱮᱫᱟ ᱟᱨ ᱪᱮᱫ ᱞᱮᱠᱟ ᱞᱮ ᱩᱭᱦᱟᱹᱨ ᱵᱷᱟᱵᱽᱱᱟᱜ ᱠᱟᱱᱟ, ᱱᱚᱣᱟ ᱩᱱᱠᱩ ᱴᱷᱮᱱ ᱚᱱᱟ ᱛᱩᱞᱟᱹᱣ ᱨᱟᱠᱟᱵ ᱠᱟᱱᱟ᱾ ᱱᱚᱣᱟ ᱫᱤᱥ ᱦᱩᱫᱤᱥ ᱟᱨ ᱩᱭᱦᱟᱹᱨ ᱵᱷᱟᱵᱽᱱᱟ ᱠᱟᱛᱮ ᱜᱮ ᱚᱱᱟ ᱟᱹᱛᱩ ᱞᱮᱠᱟᱱ ᱡᱟᱭᱜᱟ ᱨᱮ ᱠᱚᱱᱯᱷᱟᱨᱮᱱᱥ ᱫᱚᱦᱚ ᱦᱩᱭ ᱠᱟᱱᱟ᱾ ᱟᱹᱰᱤ ᱱᱟᱯᱟᱭ ᱫᱤᱥ ᱦᱩᱫᱤᱥ, ᱜᱚᱝᱠᱮ᱾ ᱟᱨ ᱮᱱᱦᱤᱞᱳᱜ ᱦᱟᱸᱜ ᱛᱤᱱᱟᱹᱜ ᱜᱟᱱ ᱟᱯᱮᱨᱮᱱ ᱚᱱᱚᱞᱤᱭᱟᱹ ᱠᱚ ᱥᱮ ᱟᱵᱚᱨᱮᱱ ᱚᱱᱚᱞᱤᱭᱟᱹ ᱠᱚ ᱡᱟᱦᱟᱸᱭ ᱛᱤᱱᱟᱹᱜ ᱜᱟᱱ ᱠᱚ ᱥᱮᱴᱮᱨᱚᱜᱼᱟ, ᱛᱤᱱᱟᱹᱜ ᱜᱟᱱ ᱯᱮ ᱱᱮᱣᱛᱟ ᱟᱠᱟᱫ ᱠᱚᱣᱟ? ᱫᱮᱠᱷᱚ, ᱤᱧ ᱢᱟ ᱯᱨᱚᱛᱷᱚᱢ ᱨᱮᱜᱮ ᱢᱤᱫᱴᱮᱡ ᱠᱟᱛᱷᱟᱧ ᱞᱟᱹᱭ ᱠᱟᱜ, ᱱᱚᱰᱮ ᱢᱟᱛᱨᱚ 25 ᱡᱚᱱ ᱢᱮᱢᱵᱟᱨ ᱟᱛᱮ ᱱᱚᱣᱟ ᱵᱚᱰᱤ ᱵᱮᱱᱟᱣ ᱠᱟᱱᱟ, ᱦᱮᱸ ᱥᱮ? ᱞᱟᱹᱭ ᱢᱟ ᱡᱚᱛᱚ ᱦᱚᱲ ᱜᱮ ᱦᱩᱭ ᱠᱟᱱᱟ, ᱱᱚᱰᱮ ᱫᱚ ᱚᱠᱚᱭ ᱥᱟᱞᱟᱜ ᱱᱟᱠ ᱥᱚᱸᱜᱮ ᱥᱚᱸᱜᱮ ᱨᱮᱱᱟᱜ ᱵᱮᱯᱟᱨ ᱦᱚᱸ ᱵᱟᱹᱱᱩᱜᱼᱟ, ᱩᱥᱩᱜ ᱟᱹᱫᱷᱤ ᱨᱮᱱᱟᱜ ᱵᱮᱯᱟᱨ ᱦᱚᱸ ᱵᱟᱹᱱᱩᱜᱼᱟ᱾ ᱚᱱᱚᱞᱤᱭᱟᱹ ᱫᱚ ᱱᱤᱡᱮᱨᱟᱜ ᱮᱢ ᱡᱚᱢᱟ, ᱱᱤᱡᱮᱨ ᱞᱮᱠᱟ ᱠᱟᱛᱮᱢ ᱚᱞᱟ ᱟᱨ ᱡᱟᱹᱛᱤᱢ ᱥᱮᱵᱟᱭᱟ ᱥᱮ ᱥᱚᱢᱟᱡᱽ ᱮᱢ ᱥᱮᱵᱟᱭᱟ, ᱥᱮ ᱯᱷᱤᱭᱩᱪᱟᱨ ᱢᱤᱫᱴᱮᱱ ᱫᱚᱞᱤᱞᱮᱢ ᱫᱚᱦᱚ ᱦᱚᱴᱚ ᱠᱟᱜ ᱠᱟᱱᱟ, ᱱᱟᱜᱟᱢ ᱮᱢ ᱵᱮᱱᱟᱣ ᱦᱚᱴᱚ ᱠᱟᱜ ᱠᱟᱱᱟ᱾ ᱛᱚ ᱫᱮ ᱫᱮᱞᱟ ᱢᱟ ᱡᱚᱛᱚ ᱠᱚᱜᱮ ᱦᱩᱭᱩᱜ ᱠᱟᱱᱟ᱾ ᱮᱱᱦᱚᱸ ᱤᱧᱟᱹᱜ ᱯᱟᱹᱛᱭᱟᱹᱣ ᱥᱮ ᱤᱧᱟᱹᱜ ᱢᱤᱫᱴᱮᱱ ᱟᱥᱟ ᱡᱮ 60-70 ᱡᱚᱱ ᱜᱟᱱ ᱚᱱᱚᱞᱤᱭᱟᱹ ᱫᱚᱠᱚ ᱦᱤᱡᱩᱜ ᱜᱮᱭᱟ ᱛᱚ ᱦᱟᱸᱜ᱾ ᱢᱟᱱᱮ ᱩᱱᱠᱩ ᱢᱮᱢᱵᱟᱨ ᱵᱟᱫ ᱠᱟᱛᱮ ᱦᱚᱸ ᱛᱚ ᱮᱴᱟᱜ ᱮᱴᱟᱜ ᱡᱟᱦᱟᱸᱭ ᱠᱚᱠᱚ ᱚᱞ ᱵᱤᱞᱟ, ᱱᱤᱛ ᱫᱷᱟᱹᱨᱤᱡ ᱛᱮ ᱟᱹᱣᱨᱤ ᱠᱚ ᱢᱮᱢᱵᱟᱨᱚᱜᱼᱟ ᱟᱯᱮᱭᱟᱜ ᱜᱟᱶᱛᱟ ᱨᱮ, ᱱᱩᱠᱩ ᱦᱚᱸ ᱛᱚ ᱠᱚ ᱦᱮᱡ ᱫᱟᱲᱮᱭᱟᱜᱼᱟ᱾ ᱡᱚᱛᱚ ᱦᱚᱲ ᱱᱚᱰᱮ ᱫᱚ ᱚᱠᱚᱭ ᱠᱳᱱᱳ ᱢᱮᱢᱵᱟᱨ ᱞᱮᱱᱠᱷᱟᱱ ᱜᱮ ᱦᱤᱡᱩᱜ᱾ ᱚᱱᱚᱞᱤᱭᱟᱹ ᱜᱟᱶᱛᱟ ᱢᱟᱱᱮ ᱱᱚᱣᱟ ᱠᱟᱱᱟ ᱡᱮ ᱚᱱᱚᱞᱤᱭᱟᱹ ᱜᱟᱶᱛᱟ ᱫᱚ ᱡᱟᱦᱟᱸ ᱢᱟᱱ ᱛᱟᱦᱟᱸ ᱨᱮ ᱡᱩᱫᱤ ᱠᱚᱱᱯᱷᱟᱨᱮᱱᱥ ᱦᱩᱭᱩᱜᱼᱟ, ᱡᱟᱦᱟᱸ ᱢᱟᱱ ᱛᱟᱦᱟᱸ ᱨᱮ ᱥᱮᱱ ᱠᱟᱛᱮ ᱩᱱᱤ ᱟᱭᱟᱜ ᱵᱚᱠᱛᱚᱵᱵᱚᱭ ᱯᱮᱥ ᱫᱟᱲᱮᱭᱟᱜᱼᱟ, ᱡᱟᱦᱟᱸ ᱫᱚ ᱥᱚᱢᱟᱡᱽ ᱯᱚᱠᱠᱷᱮ ᱵᱷᱟᱹᱜᱤ ᱜᱮᱭᱟ ᱟᱨ ᱥᱚᱢᱟᱡᱽ ᱞᱟᱹᱜᱤᱫ ᱵᱷᱟᱹᱞᱟᱹᱭ ᱦᱩᱭᱩᱜᱼᱟ᱾ ᱛᱚ ᱱᱚᱰᱮ ᱫᱚ ᱵᱟᱝ ᱦᱤᱡᱩᱜ ᱨᱮᱱᱟᱜ ᱫᱚ ᱪᱮᱫ ᱦᱚᱸ ᱵᱟᱹᱱᱩᱜᱼᱟ᱾ ᱟᱨ ᱱᱮᱣᱛᱟ ᱦᱚᱸ ᱤᱱᱰᱤᱵᱷᱤᱡᱩᱣᱟᱞ ᱦᱚᱸ ᱠᱤᱪᱷᱩ ᱦᱚᱲ ᱫᱚᱧ ᱱᱮᱣᱛᱟ ᱵᱟᱲᱟ ᱟᱠᱟᱫ ᱠᱚᱣᱟ, ᱫᱮ ᱫᱮᱞᱟ ᱟᱠᱟᱫ ᱠᱚᱣᱟᱧ, ᱱᱮᱣᱛᱟ ᱵᱟᱨᱛᱤ ᱠᱟᱛᱮ ᱜᱮ ᱦᱚᱦᱚ ᱟᱹᱜᱩ ᱦᱩᱭᱩᱜ ᱠᱟᱱᱟ ᱡᱮ ᱫᱮᱞᱟ ᱤᱧ ᱫᱚ ᱱᱚᱝᱠᱟᱱᱟᱜ ᱢᱤᱫᱴᱮᱱ ᱱᱚᱣᱟ ᱤᱭᱟᱹ ᱵᱚᱱ ᱥᱟᱹᱠᱷᱤ ᱥᱚᱵᱷᱟᱭ ᱢᱟ᱾ ᱱᱚᱣᱟ ᱵᱤᱪᱟᱹᱨ ᱟᱪᱟᱨ ᱠᱟᱛᱮ ᱜᱮ ᱟᱞᱮ ᱫᱚ ᱡᱚᱛᱚ ᱦᱚᱲ ᱜᱮ ᱯᱨᱟᱭ ᱢᱮᱠᱥᱤᱢᱟᱢ ᱜᱮ ᱞᱟᱹᱭ ᱫᱚ ᱦᱩᱭ ᱠᱟᱱᱟ᱾ ᱮᱠᱟᱞ, ᱮᱠᱟᱞ᱾ ᱞᱟᱹᱭ ᱪᱟᱞᱟᱜ ᱠᱟᱱ ᱜᱮᱭᱟ, ᱟᱹᱣᱨᱤ ᱯᱩᱨᱟᱹᱜᱼᱟ ᱟᱨᱠᱤ᱾ ᱜᱚᱢᱠᱮ, ᱧᱮᱞ ᱟᱠᱟᱱᱟ ᱟᱹᱰᱤ ᱜᱟᱹᱠᱷᱩᱲᱟᱱ ᱚᱱᱚᱞᱤᱭᱟᱹ ᱠᱚ, ᱱᱩᱠᱩ ᱡᱟᱦᱟᱸ ᱨᱮᱡᱤᱥᱴᱟᱨ ᱜᱟᱶᱛᱟ ᱠᱚ ᱢᱮᱱᱟᱜᱼᱟ, ᱚᱱᱚᱞᱤᱭᱟᱹ ᱜᱟᱶᱛᱟ, ᱱᱚᱣᱟ ᱠᱚᱨᱮ ᱵᱟᱹᱱᱩᱜ ᱠᱚᱣᱟ, ᱥᱮ ᱦᱚᱭᱛᱳ ᱯᱳᱭᱞᱳ ᱨᱮᱫᱚ ᱠᱚ ᱛᱟᱦᱮᱸ ᱠᱟᱱ ᱨᱮᱦᱚᱸ ᱢᱩᱪᱟᱹᱫ ᱫᱷᱟᱹᱨᱤᱡ ᱫᱚ ᱵᱟᱹᱱᱩᱜ ᱠᱚᱣᱟ, ᱥᱮ ᱱᱮᱣᱛᱟ ᱵᱟᱨᱛᱮ ᱦᱚᱸ ᱵᱟᱝ ᱠᱚ ᱧᱟᱢᱟ᱾ ᱚᱱᱠᱟᱱ ᱠᱚ ᱜᱟᱹᱠᱷᱩᱲᱟᱱ ᱠᱚ ᱢᱤᱫ ᱵᱟᱨᱭᱟ ᱯᱮ ᱱᱮᱣᱛᱟᱭᱮᱫ ᱠᱚᱣᱟ ᱥᱮ ᱵᱟᱝᱟ? ᱦᱮᱸ, ᱚᱱᱠᱟᱱ ᱠᱚᱢᱟ ᱚᱵᱚᱥᱥᱳᱭ ᱱᱮᱣᱛᱟ ᱦᱩᱭᱩᱜ ᱠᱟᱱᱟ᱾ ᱫᱤᱥᱟᱹ ᱠᱟᱛᱮᱫ ᱜᱮ ᱡᱟᱦᱟᱸᱭ ᱠᱚ ᱵᱟᱝ ᱠᱚ, ᱢᱟᱱᱮ, ᱟᱹᱰᱤ ᱫᱤᱱ ᱦᱚᱭᱛᱳ ᱱᱚᱣᱟ ᱴᱨᱟᱠ ᱨᱮ ᱢᱮᱱᱟᱭᱟ, 50 ᱵᱚᱪᱷᱚᱨ, 52 ᱵᱚᱪᱷᱚᱨ ᱢᱮᱱᱟᱭᱟ, ᱚᱛᱷᱚᱪᱚ ᱩᱱᱤ ᱱᱤᱛᱚᱜ, ᱢᱟᱱᱮ, ᱢᱚᱱᱮ ᱦᱩᱭᱩᱜ ᱠᱟᱱᱟ, ᱟᱡ ᱮ ᱢᱚᱱᱮᱜ ᱠᱟᱱᱟ ᱡᱮ ᱤᱧ ᱫᱚ ᱛᱤᱦᱤᱧ ᱫᱚ ᱟᱫᱚ ᱮᱠᱥᱚᱜ ᱠᱟᱹᱱᱟᱹᱧ ᱦᱟᱸᱜ, ᱱᱚᱜᱼᱚ ᱱᱚᱝᱠᱟᱱᱟᱜ ᱩᱭᱦᱟᱹᱨ ᱵᱤᱪᱟᱹᱨ ᱡᱟᱦᱟᱸᱭ ᱠᱚᱴᱷᱮᱱ ᱵᱚᱞᱚᱜ ᱠᱟᱱᱟ, ᱩᱱᱠᱩ ᱠᱚᱜᱮ ᱫᱮ ᱫᱮᱞᱟ ᱫᱚ ᱦᱩᱭ ᱠᱟᱱᱟ᱾ ᱟᱨ ᱩᱱᱠᱩ ᱠᱚᱦᱚᱸ ᱢᱮᱛᱟ ᱠᱚ ᱠᱟᱱᱟ ᱡᱮ ᱚᱱᱠᱟᱱᱟᱜ ᱵᱮᱯᱟᱨ ᱫᱚ ᱵᱟᱝ ᱠᱟᱱᱟ᱾ ᱦᱮᱸ, ᱦᱚᱭᱛᱳ ᱵᱚᱪᱷᱚᱨ ᱵᱚᱪᱷᱚᱨ ᱯᱨᱳᱜᱨᱟᱢ ᱵᱟᱝ ᱮᱢ, ᱵᱟᱝ ᱦᱚᱸᱢ ᱧᱟᱢ ᱫᱟᱲᱮᱭᱟᱜᱼᱟ, ᱥᱮ ᱵᱚᱪᱷᱚᱨ ᱦᱚᱭᱛᱳ ᱚᱱᱟ ᱥᱚᱢᱢᱟᱱ ᱵᱟᱝ ᱦᱚᱸᱢ ᱧᱟᱢ ᱫᱟᱲᱮᱭᱟᱜᱼᱟ, ᱛᱚᱵᱮ ᱱᱩᱭ ᱜᱟᱶᱛᱟ ᱫᱚ ᱥᱟᱱᱟᱢ ᱠᱚᱜᱮ ᱟᱛᱟᱝ ᱫᱟᱨᱟᱢᱮᱫ ᱠᱚᱣᱟ᱾ ᱪᱮᱫ ᱤᱭᱟᱝ ᱠᱚ, ᱢᱟᱱᱮ ᱦᱟᱞᱮ ᱡᱟᱦᱟᱸᱭ ᱠᱚ ᱨᱟᱠᱟᱵ ᱠᱟᱱ, ᱟᱨ ᱪᱮᱫ ᱮᱡᱮᱰ ᱟᱱ ᱠᱚ, ᱱᱩᱠᱩ ᱥᱟᱱᱟᱢ ᱠᱚᱜᱮ ᱫᱮ ᱫᱮᱞᱟ ᱟᱠᱚ ᱠᱟᱱᱟ᱾ ᱡᱮᱢᱚᱱ ᱥᱩᱨᱤᱛ ᱠᱩᱢᱟᱨ ᱵᱷৌᱢᱤᱠ ᱢᱤᱫᱴᱮᱡ ᱢᱮᱱᱟᱭᱟ, ᱦᱮᱸ ᱥᱮ, ᱟᱹᱰᱤ ᱢᱟᱨᱮ ᱚᱱᱚᱞᱤᱭᱟᱹ ᱠᱟᱱᱟᱭ᱾ ᱱᱚᱝᱠᱟ ᱡᱟᱦᱟᱸᱭ ᱠᱚ ᱢᱮᱱᱟᱜ ᱠᱚᱣᱟ, ᱠᱚᱞᱮᱱ ᱵᱟᱹᱵᱩ ᱢᱮᱱᱟᱭᱟ, ᱱᱚᱝᱠᱟᱱ ᱠᱚ ᱟᱨ ᱪᱮᱫ, ᱡᱚᱛᱚ ᱜᱮ ᱫᱮ ᱫᱮᱞᱟ ᱫᱚ ᱦᱩᱭᱩᱜ ᱠᱟᱱᱟ᱾ ᱮᱠᱟᱞ, ᱮᱠᱟᱞ, ᱮᱠᱟᱞ᱾ ᱟᱹᱰᱤ ᱟᱹᱰᱤ ᱥᱟᱨᱦᱟᱣ ᱜᱚᱢᱠᱮ, ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ, ᱟᱨ ᱮᱱᱦᱤᱞᱳᱜ ᱠᱟᱹᱢᱤ ᱠᱚ ᱥᱟᱨ ᱠᱚᱜ ᱥᱟᱹᱜᱩᱱ ᱠᱚᱜ ᱛᱟᱯᱮ ᱢᱟ, ᱥᱮ ᱥᱟᱨ ᱠᱚᱜ ᱥᱟᱹᱜᱩᱱ ᱠᱚᱜ ᱛᱟᱵᱚᱱ ᱢᱟ᱾ ᱱᱤᱭᱟᱹ ᱠᱚ ᱟᱸᱥ ᱫᱚᱦᱚ ᱠᱟᱛᱮᱫ ᱜᱮ ᱢᱟ ᱮᱱᱠᱷᱟᱱ ᱱᱤᱛ ᱫᱚᱞᱟᱝ ᱢᱩᱪᱟᱹᱫᱟ᱾ ᱡᱚᱦᱟᱨ ᱜᱮ᱾ ᱢᱟ ᱡᱚᱦᱟᱨ ᱜᱮ᱾